ᱞᱚᱵᱚ ᱦᱟᱸᱥᱫᱟ ᱨᱮᱱ ᱟᱸᱫᱷᱟ ᱵᱷᱚᱠᱛᱚ ᱠᱚ ᱞᱟᱹᱭᱫᱟ ᱠᱤ ᱞᱚᱵᱚ ᱦᱟᱸᱥᱫᱟ ᱫᱚ ᱠᱳᱱᱳ ᱫᱚᱥ ᱵᱟᱹᱱᱩᱜ ᱛᱟᱭᱟ᱾ ᱭᱟ, ᱫᱚᱥ ᱡᱩᱫᱤ ᱵᱟᱹᱱᱩᱜ ᱛᱟᱭᱟ, ᱴᱷᱤᱠ ᱜᱮᱭᱟ, ᱦᱟᱯᱮ, ᱫᱚᱥ ᱡᱩᱫᱤ ᱵᱟᱹᱱᱩᱜ ᱛᱟᱭᱟ, ᱛᱟᱦᱚᱞᱮ ᱠᱷᱟᱱ ᱫᱚ ᱟᱭᱟᱜ ᱤᱱᱥᱴᱟ ᱠᱷᱚᱱ, ᱟᱭᱟᱜ ᱠᱚᱞᱟᱵᱚᱨᱮᱥᱚᱱ ᱠᱷᱚᱱ ᱪᱮᱫᱟᱜ ᱨᱤᱢᱩᱵᱷ ᱜᱤᱰᱤ ᱠᱮᱫᱟ ᱚᱱᱟ ᱯᱷᱳᱴᱳ ᱠᱚ, ᱵᱷᱤᱰᱤᱭᱳ ᱠᱚ? ᱥᱩᱫᱷᱩ ᱢᱤᱫᱴᱟᱝ ᱡᱟᱭᱜᱟ ᱨᱮ ᱛᱮ ᱢᱮᱱᱟᱜᱼᱟ, ᱦᱟᱭᱞᱟᱭᱤᱴ ᱨᱮ᱾ ᱧᱮᱞ ᱯᱮ ᱱᱟ, ᱞᱚᱵᱚ ᱦᱟᱸᱥᱫᱟ᱾ ᱩᱱ ᱢᱟᱱᱮ ᱵᱷᱤᱰᱤᱭᱳ ᱟᱹᱜᱩ ᱠᱟᱛᱮ ᱵᱟᱢ ᱦᱮᱡ ᱫᱟᱲᱮᱭᱟᱜ ᱠᱟᱱᱟ᱾ ᱫᱚᱥ ᱵᱟᱝ ᱛᱟᱦᱮᱸ ᱞᱮᱱᱠᱷᱟᱱ ᱛᱚ ᱵᱷᱟᱭ, ᱤᱧ ᱫᱚ ᱳᱯᱮᱱᱞᱤ ᱞᱟᱹᱭᱟ ᱞᱟᱭᱤᱵᱷ ᱨᱮ ᱵᱟᱝ᱾ ᱛᱟᱦᱚᱞᱮ ᱵᱚᱠᱟ ᱪᱳᱫᱟ ᱫᱚ ᱟᱢ ᱜᱮᱛᱚᱢ ᱦᱩᱭ ᱠᱚᱜᱼᱟ ᱭᱟ, ᱦᱮᱸ ᱥᱮ ᱵᱟᱝ? ᱛᱟᱦᱚᱞᱮ ᱵᱚᱠᱟ ᱪᱳᱫᱟ ᱫᱚ ᱟᱢ ᱜᱮᱢ ᱦᱩᱭ ᱠᱚᱜᱼᱟ᱾ ᱛᱟᱦᱚᱞᱮ ᱟᱢ ᱜᱮ ᱞᱟᱦᱟᱛᱮ ᱴᱟᱝᱞᱟ ᱠᱟᱛᱮ ᱠᱚ ᱤᱫᱤ ᱠᱮᱢᱟ ᱯᱩᱞᱤᱥ᱾ ᱟᱢ ᱡᱩᱫᱤᱢ ᱞᱟᱹᱭ ᱠᱮᱭᱟ ᱡᱮ ᱤᱧ ᱫᱚ, ᱤᱧᱟᱹᱜ ᱫᱳᱥ ᱵᱟᱹᱱᱩᱜ ᱛᱤᱧᱟᱹ, ᱤᱧ ᱫᱚ ᱱᱤᱨᱫᱳᱥᱤ ᱠᱟᱹᱱᱟᱹᱧ, ᱦᱮᱸ ᱥᱮ ᱵᱟᱝ? ᱟᱹᱞᱤᱧ ᱫᱚ ᱜᱟᱛᱮ ᱥᱟᱹᱜᱟᱹᱭ ᱛᱟᱦᱮᱸ ᱠᱟᱱ ᱛᱟᱹᱞᱤᱧ ᱥᱮ ᱱᱚᱝᱠᱟ ᱥᱟᱹᱜᱟᱹᱭ ᱛᱟᱦᱮᱸ ᱠᱟᱱ ᱛᱟᱹᱞᱤᱧᱟ ᱟᱹᱞᱤᱧᱟᱜ ᱫᱚ, ᱠᱤᱱᱛᱩ ᱤᱧᱟᱹᱜ ᱫᱚ ᱠᱳᱱᱳ ᱫᱳᱥ ᱵᱟᱹᱱᱩᱜ ᱛᱤᱧᱟᱹ, ᱤᱧ ᱫᱚ ᱵᱟᱭᱨᱮ ᱨᱮ ᱢᱤᱱᱟᱹᱧᱟ᱾ ᱟᱢ ᱜᱮ ᱞᱟᱦᱟᱛᱮ ᱯᱩᱞᱤᱥ ᱠᱚ ᱥᱟᱵ ᱠᱮᱢᱟ᱾ ᱱᱚᱣᱟ ᱜᱮᱨᱮᱱᱴᱤ ᱠᱟᱛᱮᱧ ᱞᱟᱹᱭᱫᱟ ᱱᱚᱣᱟ, ᱴᱷᱤᱠ ᱜᱮᱭᱟ? ᱡᱮᱦᱮᱛᱩ ᱟᱵᱮᱱᱟᱜ ᱫᱚ ᱨᱤᱞᱮᱥᱚᱱ ᱛᱟᱦᱮᱸ ᱠᱟᱱᱟ, ᱵᱮᱥᱴ ᱯᱷᱨᱮᱱᱰ ᱛᱟᱦᱮᱱ ᱦᱩᱭᱩᱜ ᱥᱮ ᱟᱵᱮᱱᱟᱜ ᱜᱟᱨᱞᱯᱷᱨᱮᱱᱰ ᱵᱚᱭᱯᱷᱨᱮᱱᱰ ᱨᱤᱞᱮᱥᱚᱱ ᱛᱟᱦᱮᱱ ᱦᱩᱭᱩᱜ, ᱡᱮᱦᱮᱛᱩ 24 ᱜᱷᱚᱱᱴᱟ ᱢᱚᱫᱽᱫᱷᱮ ᱨᱮ ᱟᱢᱮᱢ ᱨᱤᱯᱞᱟᱭᱮᱢ ᱮᱢᱚᱜ ᱠᱟᱱᱟ, ᱱᱚᱣᱟ ᱠᱟᱛᱷᱟᱢ ᱢᱮᱱᱫᱟ, ᱱᱚᱝᱠᱟᱱᱟᱜ ᱠᱟᱛᱷᱟᱢ ᱢᱮᱱᱫᱟ, ᱤᱧ ᱫᱚ ᱵᱟᱹᱧ ᱪᱤᱠᱟᱹᱣ ᱠᱟᱫᱮᱭᱟ, ᱦᱮᱸ ᱥᱮ ᱵᱟᱝ? ᱛᱟᱦᱚᱞᱮ ᱜᱮ ᱠᱮᱥ ᱫᱚ ᱜᱷᱚᱴᱟᱣ ᱠᱚᱜᱼᱟ᱾ ᱱᱚᱣᱟ ᱫᱚ ᱟᱢ ᱵᱷᱟᱞᱮ ᱴᱷᱤᱠ ᱟᱢ ᱛᱚᱫᱚᱱᱛᱚᱭ ᱢᱮ, ᱵᱟᱲᱟᱭ ᱨᱮᱱᱟᱜ ᱪᱮᱥᱴᱟᱭ ᱢᱮ, ᱥᱟᱹᱨᱤ ᱠᱟᱱᱟ ᱥᱮ ᱵᱟᱝ ᱠᱟᱱᱟ᱾ ᱛᱟᱦᱚᱞᱮ ᱡᱟᱦᱟᱸ ᱜᱮ ᱡᱟᱦᱟᱸᱭ ᱪᱤᱠᱟᱹᱣ ᱟᱠᱟᱫ ᱞᱚᱵᱚ ᱦᱟᱸᱥᱫᱟ, ᱛᱚ ᱵᱩᱡᱽ ᱠᱟᱛᱮ ᱮ ᱠᱟᱹᱢᱤ ᱟᱠᱟᱫᱟᱭ, ᱴᱷᱤᱠ ᱜᱮᱭᱟ᱾ ᱛᱚ ᱫᱳᱥᱤ ᱵᱟᱝ ᱠᱟᱱᱟᱭ, ᱛᱚ ᱪᱮᱫᱟᱜ ᱟᱡ ᱮ ᱫᱳᱥᱤ ᱦᱚᱪᱚᱜᱼᱟᱭ, ᱦᱮᱸ ᱥᱮ ᱵᱟᱝ? ᱛᱚ ᱱᱤᱭᱟᱹ ᱢᱟᱨᱠᱮᱴ ᱨᱮ ᱟᱢ ᱵᱟᱧᱪᱟᱜ ᱟᱢ ᱪᱤᱠᱟᱹᱛᱮ, ᱱᱤᱡᱮ ᱛᱮᱜᱮ ᱟᱢ ᱱᱚᱣᱟ ᱦᱚᱨ ᱨᱟᱥᱛᱟ ᱧᱮᱞ ᱦᱩᱭᱩᱜ ᱛᱟᱢᱟ, ᱴᱷᱤᱠ ᱜᱮᱭᱟ᱾ ᱛᱚ ᱢᱤᱫ ᱴᱩᱠᱩᱱ ᱵᱷᱩᱞ ᱠᱷᱟᱹᱛᱤᱨ ᱦᱚᱸ ᱟᱢᱟᱜ ᱫᱳᱥ ᱦᱩᱭ ᱫᱟᱲᱮᱭᱟᱜᱼᱟ, ᱴᱷᱤᱠ ᱜᱮᱭᱟ᱾ ᱟᱢ ᱫᱳᱥᱤ ᱵᱟᱝ ᱠᱟᱱ ᱨᱮᱦᱚᱸ ᱢᱤᱫ ᱴᱩᱠᱩᱱ ᱡᱮ ᱚᱱᱮ ᱥᱚᱱᱫᱮᱦᱚ ᱠᱮᱫ ᱢᱮᱭᱟ ᱠᱚ ᱯᱩᱞᱤᱥ, ᱦᱩᱭᱮᱱ ᱛᱟᱢᱟ ᱥᱤᱱ ᱥᱮᱥ᱾ ᱯᱨᱚᱢᱟᱱ ᱡᱟᱦᱟᱸ ᱞᱮᱠᱟᱛᱮ ᱠᱚ ᱥᱩᱴᱤ ᱩᱰᱩᱠ ᱜᱮᱭᱟ ᱠᱚ᱾ ᱛᱚ ᱚᱱᱟ ᱦᱩᱭᱩᱜ ᱠᱟᱱᱟ ᱠᱟᱛᱷᱟ᱾ ᱢᱤᱫᱴᱟᱝ ᱠᱟᱛᱷᱟ, ᱠᱚᱢᱭᱩᱱᱤᱴᱤ ᱯᱳᱥᱴ ᱨᱮ ᱯᱳᱥᱴ ᱜᱚᱫ ᱠᱮᱫᱟ, ମୁଁ ଶୀଘ୍ର ଆସୁଛି, ମୋ ସାଥେ ମୋ ଟିମ୍ରେ ମୋ ବାଳନା ଆଉ, ᱦᱟᱯᱮ, ᱦᱟᱯᱮ, ᱩᱲᱤᱭᱟ ᱫᱚ ᱵᱟᱹᱧ ᱞᱟᱹᱭ ᱫᱟᱲᱮᱭᱟᱜᱼᱟ ᱛᱤᱥ ᱨᱮᱦᱚᱸ, ᱛᱚ ᱚᱱᱟ ᱠᱚᱫᱚ ᱵᱟᱫ ᱠᱟᱜ ᱯᱮ᱾ ᱩᱱᱤ ᱞᱟᱹᱭ ᱦᱚᱪᱚ ᱠᱮᱫᱟᱭ, ᱯᱩᱨᱟᱹ ᱟᱞᱮ ᱴᱤᱢ ᱞᱮ ᱥᱟᱯᱲᱟᱜ ᱠᱟᱱᱟ ᱠᱤ ᱱᱚᱣᱟ ᱠᱚ ᱠᱟᱛᱷᱟ, ᱱᱚᱣᱟ ᱠᱚ ᱯᱨᱚᱥᱱᱚ ᱨᱮᱱᱟᱜ ᱩᱛᱛᱚᱨ ᱮᱢ ᱞᱟᱹᱜᱤᱫ ᱥᱮ ᱠᱚᱥᱪᱟᱱ ᱨᱮᱱᱟᱜ ᱟᱱᱥᱟᱨ ᱮᱢ ᱞᱟᱹᱜᱤᱫ᱾ ᱛᱚ ᱥᱟᱯᱲᱟᱜ ᱠᱟᱱᱟ ᱯᱮ ᱵᱷᱟᱹᱭ, ᱥᱟᱯᱲᱟᱜ ᱠᱟᱱᱟ ᱯᱮ᱾ ᱢᱟᱱᱮ ᱱᱚᱣᱟ ᱠᱟᱛᱷᱟᱴᱟᱜ ᱤᱧ ᱵᱟᱹᱧ ᱵᱩᱡᱷᱟᱹᱣ ᱫᱟᱲᱮᱭᱟᱫᱟ, ᱥᱟᱯᱲᱟᱜ ᱠᱟᱱᱟᱢ ᱥᱮ ᱥᱟᱯᱲᱟᱜ ᱠᱟᱱᱟ ᱯᱮ? ᱥᱟᱯᱲᱟᱜ ᱠᱟᱱᱟ ᱯᱮ ᱢᱟᱱᱮ ᱩᱱᱠᱩ ᱡᱟᱦᱟᱸᱭ ᱮᱱᱛᱮᱫ ᱢᱟᱱᱮ ᱩᱠᱩ ᱟᱠᱟᱫ ᱢᱮᱭᱟ, ᱢᱟᱨᱟᱝ ᱮᱫ ᱢᱮᱭᱟ, ᱟᱠᱚ ᱟᱧᱪᱟᱨ ᱛᱮ, ᱟᱠᱚ ᱟᱱᱰᱟᱨ ᱯᱮᱱᱴ ᱛᱮ ᱡᱟᱦᱟᱸᱭ ᱠᱚ ᱫᱟᱯᱟᱞ ᱠᱟᱢ ᱠᱟᱱᱟ, ᱩᱱᱠᱩ ᱯᱮ ᱥᱟᱯᱲᱟᱜ ᱠᱟᱱᱟ᱾ ᱵᱷᱮᱲᱟ ᱪᱚᱫᱟ ᱫᱚᱥ ᱠᱮᱫᱟᱢ ᱟᱢ, ᱟᱨ ᱱᱟᱰᱮ ᱴᱤᱢ ᱨᱮᱱᱟᱜ ᱱᱚᱴᱟᱝᱠᱤᱢ ᱵᱮᱱᱟᱣ ᱮᱫᱟ᱾ ᱴᱤᱢ ᱥᱮᱫ ᱫᱚ ᱪᱮᱫ ᱢᱚᱛᱞᱚᱵ ᱛᱟᱢ? ᱴᱤᱢ ᱠᱟᱛᱮ ᱥᱟᱯᱲᱟᱜ ᱠᱟᱱ ᱥᱮ ᱮᱠᱞᱟᱭ ᱥᱟᱯᱲᱟᱜ ᱠᱟᱱ, ᱛᱚ ᱟᱭᱟᱜ ᱫᱚ ᱵᱚᱛᱚᱨ ᱫᱚ ᱛᱟᱦᱮᱱ ᱛᱟᱭᱟ ᱛᱚ᱾ ᱟᱭᱟᱜ ᱫᱚ ᱵᱚᱛᱚᱨ ᱛᱟᱦᱮᱱ ᱛᱟᱭᱟ, ᱩᱱ ᱢᱟᱨᱟᱝ ᱫᱤᱥᱚᱢ ᱨᱮ ᱜᱷᱚᱴᱟᱜ ᱠᱟᱱᱟ, ᱨᱚᱴᱟᱜ ᱠᱟᱱᱟ, ᱛᱚ ᱟᱭᱟᱜ ᱫᱚ ᱵᱚᱛᱚᱨ ᱫᱚ ᱵᱟᱝ ᱛᱟᱦᱮᱱ ᱛᱟᱭᱟ᱾ ᱟᱢ ᱫᱚ ᱰᱤᱯᱨᱮᱥᱚᱱ ᱨᱮᱢ ᱧᱩᱨ ᱠᱟᱛᱮᱢ ᱜᱮᱢ ᱯᱷᱩᱴᱟᱹᱣ ᱠᱚᱜᱼᱟ ᱭᱟ ᱵᱚᱭᱦᱟ, ᱡᱟᱹᱱᱤᱡ ᱪᱚᱝ, ᱚᱱᱟ ᱩᱱᱟᱹᱜ ᱵᱷᱟᱭᱨᱟᱞ ᱞᱮᱱᱠᱷᱟᱱ ᱜᱚᱴᱟ ᱫᱤᱥᱚᱢ ᱨᱮ᱾ ᱴᱷᱤᱠ ᱜᱮᱭᱟ, ᱛᱚ ᱩᱱᱤ ᱫᱚ ᱴᱤᱢ ᱫᱚ ᱱᱤᱛᱚᱜ ᱫᱚ ᱡᱚᱜᱟᱲ ᱠᱚᱜᱮᱭᱟ ᱦᱟᱱᱛᱮ ᱱᱟᱛᱮ ᱠᱷᱚᱱ, ᱦᱮᱸ ᱥᱮ ᱵᱟᱝ? ᱩᱠᱤᱞ ᱠᱚ ᱤᱭᱟᱹ ᱠᱚ ᱦᱟᱱᱛᱮ ᱱᱟᱛᱮ ᱵᱚᱦᱩ ᱠᱤᱪᱷᱩ ᱦᱟᱱᱛᱮ ᱱᱤᱛᱚᱜ ᱵᱚᱦᱩ ᱵᱮᱯᱟᱨ ᱨᱮᱱᱟᱜ ᱱᱤᱛᱚᱜ ᱯᱩᱨᱟᱹ ᱞᱟᱭᱤᱯᱷ ᱨᱮᱱᱟᱜ ᱥᱟᱣᱟᱞ ᱠᱟᱱ ᱛᱟᱭᱟ ᱡᱮᱦᱮᱛᱩ, ᱛᱚ ᱚᱱᱟ ᱫᱚ ᱫᱟᱭᱤᱛᱛᱚ ᱠᱟᱱ ᱛᱟᱭᱟ, ᱟᱭᱟᱜ ᱵᱩᱡᱽ, ᱟᱭᱟᱜ ᱦᱩᱫᱤᱥ ᱛᱮ ᱡᱟᱦᱟᱸ ᱠᱚ ᱱᱤᱛᱚᱜ ᱠᱚᱨᱟᱣ ᱞᱟᱹᱠᱛᱤ ᱠᱟᱱᱟ, ᱚᱱᱟ ᱫᱚ ᱠᱚᱨᱟᱣ ᱞᱟᱹᱠᱛᱤ ᱠᱟᱱ ᱛᱟᱭᱟ᱾ ᱛᱚ ᱱᱚᱣᱟ ᱨᱮᱫᱚ ᱠᱳᱱᱳ ᱥᱟᱣᱟᱞ ᱵᱟᱝ ᱨᱟᱠᱟᱵᱼᱟ, ᱤᱧ ᱫᱚ ᱱᱤᱭᱟᱹᱧ ᱢᱮᱱᱟ, ᱠᱳᱱᱳ ᱥᱟᱣᱟᱞ ᱵᱟᱝ ᱨᱟᱠᱟᱵ ᱞᱟᱹᱠᱛᱤ ᱠᱟᱱᱟ᱾ ᱛᱚ ᱴᱤᱢ ᱟᱥᱮ ᱦᱤᱡᱩᱜ ᱠᱟᱱ ᱥᱮ ᱮᱠᱞᱟ ᱦᱤᱡᱩᱜ ᱠᱟᱱ, ᱱᱚᱣᱟ ᱫᱚ ᱟᱭᱟᱜ ᱵᱮᱠᱛᱤᱜᱚᱛᱚ ᱵᱮᱯᱟᱨ᱾ ᱛᱚ ᱦᱚᱲᱟᱜ ᱯᱟᱨᱥᱚᱱᱟᱞ ᱵᱮᱯᱟᱨ ᱱᱤᱭᱮ ᱫᱚ ᱵᱟᱝ ᱵᱚᱱ ᱨᱚᱲ ᱞᱮᱠᱷᱟᱱ ᱜᱮ ᱦᱩᱭᱩᱜᱼᱟ, ᱴᱷᱤᱠ ᱜᱮᱭᱟ? ᱦᱚᱲᱟᱜ ᱯᱟᱨᱥᱚᱱᱟᱞ ᱵᱮᱯᱟᱨ ᱛᱮᱜᱮ ᱵᱚᱱ ᱨᱚᱲ ᱮᱫᱟ ᱵᱮᱥᱤ, ᱴᱷᱤᱠ ᱜᱮᱭᱟ? ᱛᱚ ᱚᱱᱠᱟ ᱠᱟᱛᱮ ᱥᱚᱢᱟᱫᱷᱟᱱ ᱪᱤᱠᱟᱹᱛᱮ ᱦᱩᱭᱩᱜ ᱛᱟᱵᱚᱱᱟ? ᱴᱚᱨᱪᱟᱨ ᱨᱮᱱᱟᱜ ᱠᱟᱛᱷᱟᱢ ᱢᱮᱱᱫᱟ, ᱦᱮᱸ ᱥᱮ ᱵᱟᱝ? ᱚᱱᱟ ᱡᱟᱦᱟᱸ ᱠᱚᱞ ᱨᱮᱠᱚᱨᱰ ᱞᱮᱫᱟᱭ ᱡᱮ ᱩᱱᱤ ᱜᱟᱛᱮ ᱥᱟᱞᱟᱜ ᱮ, ᱥᱳᱞᱳᱢᱚᱱᱤ ᱨᱮᱱ ᱜᱟᱛᱮ ᱥᱟᱞᱟᱜ ᱮ ᱜᱟᱞᱢᱟᱨᱟᱣ ᱟᱠᱟᱫ ᱛᱟᱦᱮᱸᱫ, ᱱᱚᱣᱟ ᱠᱚ ᱠᱟᱛᱷᱟ ᱫᱚ ᱟᱡᱨᱮᱱ ᱜᱟᱛᱮ ᱢᱮᱱ ᱠᱟᱣᱫᱮᱭᱟ, ᱱᱚᱣᱟ ᱠᱚ ᱠᱟᱛᱷᱟ ᱟᱡᱨᱮᱱ ᱜᱟᱛᱮ ᱢᱮᱱ ᱠᱟᱣᱫᱮᱭᱟ᱾ ᱠᱤᱱᱛᱩ ᱟᱡᱨᱮᱱ ᱜᱟᱛᱮᱭᱟᱜ ᱧᱩᱛᱩᱢ ᱫᱚ ᱪᱮᱫᱟᱜ ᱩᱞᱞᱮᱠᱷ ᱵᱟᱹᱱᱩᱜᱼᱟ ᱚᱸᱰᱮ? ᱚᱠᱚᱭᱴᱟᱜ ᱜᱟᱛᱮ ᱜᱤᱫᱽᱨᱟᱹ ᱥᱟᱞᱟᱜ ᱜᱟᱞᱢᱟᱨᱟᱣ ᱟᱠᱟᱫ ᱛᱟᱦᱮᱸᱫ? ᱟᱨ ᱚᱠᱚᱭ ᱱᱚᱣᱟ ᱠᱚᱞ ᱨᱮᱠᱚᱨᱰ ᱫᱚᱭ ᱵᱷᱟᱭᱨᱟᱞ ᱞᱮᱫᱟ? ᱩᱱᱤ ᱪᱮᱫᱟᱜ ᱥᱳᱥᱟᱞ ᱢᱤᱰᱤᱭᱟ ᱨᱮ ᱵᱟᱭ ᱦᱮᱡ ᱞᱮᱱᱟᱭᱟ? ᱩᱱᱤ ᱪᱮᱫᱟᱜ ᱵᱟᱭ ᱦᱮᱡ ᱞᱮᱱᱟ? ᱟᱨ ᱱᱚᱣᱟ ᱟᱢ ᱪᱤᱠᱟᱹᱛᱮᱢ ᱞᱟᱹᱭ ᱫᱟᱲᱮᱭᱟᱜᱼᱟ ᱡᱮ ᱚᱱᱟ ᱠᱚᱞ ᱨᱮᱠᱚᱨᱰ ᱨᱮᱱᱟᱜ ᱡᱟᱦᱟᱸ ᱛᱤᱱᱟᱹᱜ ᱜᱷᱚᱴᱚᱱᱟ ᱠᱚ ᱡᱟᱦᱟᱸ ᱠᱚ ᱢᱮᱱᱮᱫ, ᱚᱱᱟ ᱞᱚᱵᱚ ᱦᱟᱸᱥᱫᱟᱭ ᱱᱚᱝᱠᱟᱭ ᱦᱟᱨᱠᱟᱛ ᱮ ᱠᱚᱨᱟᱣ ᱠᱮᱫᱮᱭᱟ, ᱚᱱᱟ ᱠᱷᱟᱹᱛᱤᱨ ᱜᱮ ᱱᱚᱣᱟ ᱠᱚ ᱠᱟᱛᱷᱟᱭ ᱢᱮᱱ ᱠᱟᱫᱟ? ᱱᱚᱣᱟ ᱨᱮᱱᱟᱜ ᱯᱨᱚᱢᱟᱱ ᱫᱚ ᱪᱤᱠᱟᱹᱛᱮᱢ ᱵᱩᱡᱽ ᱫᱟᱲᱮᱭᱟᱜᱼᱟ? ᱩᱱᱤᱭᱟᱜ ᱧᱩᱛᱩᱢ ᱦᱚᱸ ᱵᱟᱭ ᱞᱟᱹᱭᱮᱫ ᱛᱟᱭᱟ, ᱞᱚᱵᱚ ᱦᱟᱸᱥᱫᱟ ᱧᱩᱛᱩᱢ ᱦᱚᱸ ᱵᱟᱭ ᱞᱟᱹᱭᱮᱫ ᱛᱟᱭᱟ ᱡᱮ ᱞᱚᱵᱚ ᱦᱟᱸᱥᱫᱟ ᱠᱷᱟᱹᱛᱤᱨ ᱱᱚᱝᱠᱟ ᱟᱠᱟᱱᱟ, ᱩᱱᱤᱭᱟᱜ ᱧᱩᱛᱩᱢ ᱦᱚᱸ ᱵᱟᱭ ᱞᱟᱹᱭᱮᱫ ᱛᱟᱭᱟ᱾ ᱛᱟᱦᱞᱮ ᱚᱠᱚᱭᱟᱜ ᱜᱷᱚᱴᱚᱱᱟᱭ ᱱᱚᱰᱮ ᱞᱟᱹᱭ ᱠᱮᱫᱟᱭ? ᱥᱳᱞᱳᱢᱤ ᱢᱩᱨᱢᱩ ᱡᱮ ᱜᱷᱚᱴᱚᱱᱟᱭ ᱞᱟᱹᱭ ᱮᱫᱟ, ᱡᱟᱦᱟᱸ ᱜᱷᱚᱴᱚᱱᱟ ᱡᱮ ᱱᱩᱭ ᱠᱚᱲᱟ ᱜᱤᱫᱽᱨᱟᱹ ᱱᱚᱝᱠᱟᱧ ᱠᱟᱱᱟ ᱦᱟᱱᱠᱟᱧ ᱠᱟᱱᱟ, ᱛᱚ ᱚᱠᱚᱭᱴᱟᱜ ᱠᱚᱲᱟ ᱜᱤᱫᱽᱨᱟᱹ ᱱᱚᱝᱠᱟᱭ ᱠᱟᱱᱟ, ᱱᱚᱣᱟ ᱠᱟᱛᱷᱟ ᱫᱚ ᱪᱮᱫᱟᱜ ᱵᱟᱭ ᱩᱞᱞᱮᱠᱷ ᱞᱮᱫᱟ? ᱩᱞᱞᱮᱠᱷ ᱫᱚᱨᱠᱟᱨ ᱛᱟᱦᱮᱸ ᱠᱟᱱ ᱛᱟᱭᱟ ᱛᱚ᱾ ᱢᱤᱫᱴᱮᱱ ᱯᱨᱚᱢᱟᱱ ᱩᱫᱩᱜ ᱠᱚᱨᱛᱮ ᱜᱮᱞᱮ ᱱᱚᱝᱠᱟᱱᱟᱜ ᱠᱮᱥ ᱦᱚᱸ ᱦᱩᱭ ᱠᱟᱱᱟ, ᱠᱩᱲᱤ ᱜᱤᱫᱽᱨᱟᱹ ᱠᱚ ᱵᱚᱸᱜᱟ ᱛᱟᱞᱟᱣ ᱠᱟᱱᱟ, ᱠᱤᱱᱛᱩ ᱠᱚᱲᱟ ᱜᱤᱫᱽᱨᱟᱹ ᱯᱚᱨᱮᱛᱮ ᱥᱟᱵᱮᱫ ᱠᱚᱣᱟ ᱠᱚ, ᱡᱮᱞ ᱨᱮᱦᱚᱸ ᱠᱚ ᱥᱟᱢᱵᱟᱣ ᱟᱠᱟᱫ ᱠᱚᱣᱟ᱾ ᱱᱚᱝᱠᱟᱱᱟᱜ ᱜᱷᱚᱴᱚᱱᱟ ᱠᱚᱦᱚᱸ ᱧᱮᱞ ᱦᱩᱭ ᱠᱟᱱᱟ, ᱴᱷᱤᱠ ᱜᱮᱭᱟ᱾ ᱠᱤᱱᱛᱩ ᱪᱤᱠᱟᱹ ᱛᱮᱠᱚ ᱥᱟᱵ ᱠᱮᱫᱮᱭᱟ ᱛᱚᱠᱷᱚᱱ ᱫᱚ? ᱪᱤᱠᱟᱹ ᱛᱮᱠᱚ ᱥᱟᱵ ᱠᱮᱫᱮᱭᱟ ᱩᱱᱤ ᱫᱚ? ᱛᱚ ᱞᱚᱵᱚ ᱦᱟᱸᱥᱫᱟ ᱪᱮᱫᱟᱜ ᱵᱟᱝ ᱠᱚ ᱥᱟᱵ ᱫᱟᱲᱮᱭᱟᱭ ᱠᱟᱱᱟ? ᱟᱨ ᱩᱱᱤ ᱫᱚ ᱩᱱᱟᱹᱜ ᱪᱟᱬ ᱠᱚ ᱥᱟᱵ ᱠᱮᱫᱮᱭᱟ, ᱚᱱᱟ ᱨᱮᱱᱟᱜ ᱦᱚᱸ ᱵᱩᱡᱽ ᱨᱮᱱᱟᱜ ᱢᱮᱱᱟᱜᱼᱟ, ᱪᱮᱫᱟᱜ ᱠᱚ ᱥᱟᱵ ᱠᱮᱫᱮᱭᱟ? ᱠᱟᱨᱚᱱ ᱩᱱᱤ ᱠᱩᱲᱤ ᱜᱤᱫᱽᱨᱟᱹ ᱫᱚ ᱯᱨᱚᱢᱟᱱᱮ ᱫᱚᱦᱚ ᱦᱚᱴᱚ ᱞᱮᱫ ᱛᱟᱦᱮᱸᱫ, ᱚᱱᱠᱟ ᱞᱮᱠᱟᱱᱟᱜ, ᱴᱷᱤᱠ ᱜᱮᱭᱟ᱾ ᱛᱚ ᱚᱱᱟ ᱯᱨᱚᱢᱟᱱᱮ ᱫᱚᱦᱚ ᱦᱚᱴᱚ ᱞᱮᱫ ᱠᱷᱟᱹᱛᱤᱨ ᱩᱱᱤ ᱫᱚᱠᱚ ᱥᱟᱵ ᱠᱮᱫᱮᱭᱟ᱾ ᱛᱚ ᱡᱚᱛᱚ ᱠᱟᱛᱷᱟ ᱫᱚ ᱞᱟᱹᱭ ᱫᱚ ᱵᱟᱹᱧ ᱞᱟᱹᱭᱮᱫ ᱛᱟᱵᱚᱱᱟ, ᱪᱮᱫ ᱞᱮᱠᱟ ᱠᱟᱛᱮ ᱵᱟᱝ ᱪᱮᱠᱟ ᱠᱟᱛᱮ ᱥᱟᱵ ᱠᱮᱫᱮᱭᱟ ᱠᱚ, ᱚᱱᱟ ᱠᱚᱫᱚ ᱵᱟᱹᱧ ᱞᱟᱹᱭᱮᱫ ᱛᱟᱵᱚᱱᱟ᱾ ᱡᱚᱛᱚ ᱦᱚᱲᱟᱜ ᱜᱷᱚᱴᱚᱱᱟ, ᱚᱠᱚᱭᱟᱜ ᱜᱷᱚᱴᱚᱱᱟ ᱠᱟᱱᱟ ᱵᱟᱝ ᱠᱟᱱᱟ, ᱚᱱᱟ ᱫᱚ ᱵᱟᱹᱧ ᱞᱟᱹᱭᱮᱫ ᱛᱟᱵᱚᱱᱟ, ᱴᱷᱤᱠ ᱜᱮᱭᱟ᱾ ᱛᱚ ᱱᱚᱣᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱛᱚ ᱚᱱᱠᱟ ᱞᱮᱠᱟᱱᱟᱜ ᱯᱨᱚᱢᱟᱱ ᱫᱚᱦᱚ ᱞᱟᱜᱟᱜᱼᱟ᱾ ᱩᱱᱤ ᱠᱷᱟᱹᱛᱤᱨ ᱟᱢ ᱫᱤᱥᱚᱢ ᱫᱩᱱᱤᱭᱟᱹ ᱠᱷᱚᱱᱮᱢ ᱪᱟᱞᱟᱜ ᱠᱟᱱᱟ, ᱠᱤᱱᱛᱩ ᱚᱱᱠᱟ ᱞᱮᱠᱟᱱᱟᱜ ᱯᱨᱚᱢᱟᱱ ᱫᱚᱦᱚ ᱞᱟᱜᱟᱣ ᱢᱮ, ᱡᱟᱦᱟᱸᱛᱮ ᱩᱱᱤ ᱯᱨᱚᱢᱟᱱᱚᱜᱼᱟ ᱡᱮ ᱱᱩᱭ ᱫᱳᱥᱤ ᱠᱟᱱᱟ, ᱱᱩᱭ ᱠᱷᱟᱹᱛᱤᱨ ᱱᱚᱝᱠᱟ ᱠᱟᱱᱟ᱾ ᱚᱱᱟ ᱯᱩᱨᱟᱹᱴᱟ ᱯᱩᱞᱤᱥ ᱠᱚ ᱨᱤᱥᱟᱨᱪᱟ, ᱡᱚᱛᱚ ᱠᱤᱪᱷᱩ ᱠᱚ ᱵᱩᱡᱟ ᱠᱚ᱾ ᱩᱱᱠᱩ ᱫᱚ ᱢᱟᱱᱮ ᱟᱝ ᱵᱟᱝ ᱪᱟᱝ ᱦᱚᱲ ᱢᱤᱫᱴᱮᱱ ᱚᱞᱚᱜ ᱠᱟᱱᱟ ᱚᱱᱠᱟᱱᱟᱜ ᱡᱟᱦᱟᱱᱟᱜ ᱡᱤᱱᱤᱥ ᱜᱮ, ᱛᱚ ᱚᱱᱟ ᱠᱷᱟᱹᱛᱤᱨ ᱫᱚ ᱵᱟᱭ ᱯᱨᱚᱢᱟᱱᱚᱜᱼᱟ᱾ ᱯᱩᱞᱤᱥ ᱦᱚᱸ ᱵᱚᱦᱩ ᱠᱤᱪᱷᱩ ᱠᱚ ᱨᱤᱥᱟᱨᱪᱟ, ᱵᱚᱦᱩ ᱠᱤᱪᱷᱩ ᱵᱟᱲᱟᱭ ᱨᱮᱱᱟᱜ ᱠᱚ ᱪᱮᱥᱴᱟᱭᱟ, ᱛᱚᱵᱮᱱᱟ ᱟᱢ ᱫᱳᱥᱤ ᱢᱮᱱᱛᱮ ᱠᱚ ᱦᱟᱛᱟᱣ ᱢᱮᱭᱟ ᱚᱸᱰᱮ, ᱵᱟᱝᱠᱷᱟᱱ ᱪᱮᱫᱟᱜ ᱠᱚ ᱦᱟᱛᱟᱣ ᱢᱮᱭᱟ? ᱵᱟᱢ ᱫᱳᱥ ᱠᱟᱜ᱾ ᱛᱟᱨ ᱢᱚᱫᱽᱫᱷᱮ ᱠᱤᱱᱛᱩ ᱟᱹᱰᱤ ᱦᱚᱲ ᱠᱚ ᱯᱷᱟᱸᱥᱟᱜ ᱠᱟᱱ ᱛᱟᱵᱚᱱᱟ ᱵᱤᱱᱟᱹ ᱫᱳᱥ ᱛᱮᱦᱚᱸ, ᱵᱤᱱᱟᱹ ᱫᱳᱥ ᱛᱮᱦᱚᱸ ᱟᱹᱰᱤ ᱦᱚᱲ ᱠᱚ ᱯᱷᱟᱸᱥᱟᱜ ᱠᱟᱱ ᱛᱟᱵᱚᱱᱟ᱾ ᱠᱤᱱᱛᱩ ᱡᱟᱦᱟᱸᱭ ᱥᱟᱵ ᱠᱟᱜ ᱢᱮ ᱡᱟᱦᱟᱸᱭ ᱫᱳᱥ ᱠᱟᱫᱟᱭ, ᱩᱱᱤ ᱥᱟᱞᱟᱜ ᱡᱩᱫᱤ ᱟᱢ ᱦᱚᱸ ᱢᱮᱱᱟᱜ ᱢᱮᱭᱟ, ᱠᱟᱹᱴᱤᱡ ᱮᱢ ᱛᱟᱦᱮᱸ ᱠᱟᱱᱟ, ᱛᱟᱦᱚᱞᱮ ᱟᱢ ᱦᱚᱸᱢ ᱫᱳᱥᱤᱜ ᱠᱟᱱᱟ᱾ ᱟᱢ ᱫᱚ ᱪᱮᱫ ᱨᱮ ᱵᱟᱹᱱᱩᱜ ᱢᱮᱭᱟ, ᱠᱤᱱᱛᱩ ᱟᱢ ᱥᱩᱫᱷᱩ ᱚᱸᱰᱮᱢ ᱛᱟᱦᱮᱸᱭᱮᱱᱟ, ᱵᱷᱩᱞ ᱵᱚᱥᱚᱛᱚ ᱩᱱᱤ ᱥᱟᱞᱟᱜ ᱮᱢ ᱜᱟᱛᱮᱭᱮᱱᱟ ᱩᱱ ᱥᱚᱢᱚᱭ ᱜᱮ, ᱛᱟᱦᱚᱞᱮ ᱦᱟᱸᱜ ᱚᱸᱰᱮ ᱟᱢ ᱦᱚᱸᱠᱚ ᱴᱟᱝᱞᱟᱣ ᱤᱫᱤ ᱢᱮᱭᱟ ᱯᱩᱞᱤᱥ᱾ ᱛᱚ ᱵᱚᱦᱩ ᱵᱮᱯᱟᱨ ᱢᱮᱱᱟᱜᱼᱟ ᱱᱚᱣᱟ ᱠᱚᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ, ᱪᱚᱞᱚ᱾ ᱟᱢᱟᱜ ᱫᱚᱥ ᱪᱟᱯᱟ ᱞᱟᱹᱜᱤᱫ, ᱫᱚᱥ ᱰᱷᱟᱠᱟᱣ ᱞᱟᱹᱜᱤᱫ ᱱᱤᱛᱚᱜ ᱠᱷᱟᱱ ᱫᱚ ᱦᱟᱹᱱᱤᱢ ᱫᱚᱥᱮ ᱠᱟᱱᱟ, ᱜᱚᱡ ᱦᱚᱲᱮᱢ ᱫᱚᱥᱮ ᱠᱟᱱᱟ᱾ ᱟᱨ ᱱᱩᱭ ᱵᱷᱮᱲᱟ ᱪᱚᱫᱟ ᱩᱱᱤ ᱦᱟᱲᱟᱢᱵᱟ ᱪᱤᱞᱤ ᱥᱩᱱᱫᱚᱨ ᱢᱳᱦᱚᱱ ᱥᱮ ᱢᱤᱫᱴᱤᱡ ᱜᱚᱡ ᱦᱚᱲ ᱪᱮᱛᱟᱱ ᱨᱮ ᱮᱲᱮ ᱛᱷᱮᱨᱮᱴ ᱮ ᱞᱟᱜᱟᱣ ᱮᱫᱟ, ᱮᱞᱤᱜᱮᱥᱚᱱ ᱮ ᱪᱟᱯᱟᱣ ᱮᱫᱟ᱾ ᱪᱮᱫᱟᱜ ᱥᱮ ᱩᱱᱤ ᱫᱚ ᱜᱚᱡ ᱠᱷᱚᱱ ᱫᱚ ᱨᱟᱠᱟᱵ ᱫᱟᱲᱮᱭᱟᱜᱼᱟ ᱥᱮ ᱵᱮᱨᱮᱫ ᱫᱟᱲᱮᱭᱟᱜᱼᱟ ᱥᱮ ᱩᱱᱤ ᱨᱚᱲᱟᱭ ᱱᱚᱣᱟ ᱠᱚ ᱤᱫᱤ ᱠᱟᱛᱮ ᱡᱮ ᱱᱚᱣᱟ ᱫᱚ ᱮᱲᱮ ᱠᱟᱛᱷᱟ ᱠᱟᱱᱟ ᱢᱮᱱᱛᱮ᱾ ᱥᱟ ᱵᱚᱠᱟ ᱪᱚᱫᱟ ᱮᱥᱴᱤ ᱦᱮᱨᱮᱞ, ᱩᱱᱟᱹᱜ ᱵᱚᱠᱟ ᱪᱚᱫᱟ ᱜᱮ ᱦᱮ ᱟᱢ? ᱦᱮᱸ, ᱩᱱᱟᱹᱜ ᱵᱚᱠᱟ ᱪᱚᱫᱟ? ᱞᱚᱵᱚ ᱦᱟᱸᱥᱫᱟ ᱫᱚᱢ ᱢᱮᱛᱟᱭ ᱠᱟᱱᱟ ᱤᱪᱪᱷᱟᱹ ᱢᱚᱛᱚ ᱱᱩᱭ ᱫᱚ ᱵᱚᱸᱜᱟ ᱛᱟᱞᱟᱭᱮᱱ ᱠᱷᱟᱹᱛᱤᱨ ᱱᱩᱭ ᱫᱚ ᱟᱫᱚ ᱱᱩᱭᱟᱜ ᱠᱮᱨᱮᱠᱴᱟᱨ ᱫᱚ ᱵᱟᱢ ᱧᱮᱞ ᱛᱟᱭᱟ ᱥᱮ ᱪᱮᱫ? ᱱᱤᱛᱚᱝ ᱞᱚᱵᱚ ᱦᱟᱸᱥᱫᱟ ᱠᱷᱟᱹᱛᱤᱨᱮᱢ ᱞᱟᱹᱭᱫᱟ ᱡᱮ ᱵᱚᱸᱜᱟ ᱛᱟᱞᱟᱭᱮᱱᱟᱭ, ᱦᱮᱸ ᱥᱮ ᱵᱟᱝ? ᱞᱚᱵᱚ ᱦᱟᱸᱥᱫᱟ ᱜᱮ ᱟᱢ ᱫᱚ ᱵᱷᱮᱨᱤᱯᱷᱟᱭ ᱛᱟᱢ, ᱞᱚᱵᱚ ᱦᱟᱸᱥᱫᱟ ᱛᱤᱱᱟᱹᱜ ᱫᱳᱥ ᱛᱟᱭ, ᱦᱟᱱᱟ ᱫᱳᱥ ᱛᱟᱭ, ᱱᱟᱣᱟ ᱫᱳᱥ ᱛᱟᱭ, ᱦᱟᱱᱟ ᱫᱳᱥ ᱛᱟᱭ, ᱱᱟᱣᱟ ᱫᱳᱥ ᱛᱟᱭ, ᱡᱷᱚᱛᱚ ᱠᱤᱪᱷᱩ ᱫᱳᱥ ᱧᱮᱞ ᱛᱟᱭ ᱢᱮ᱾ ᱠᱤᱱᱛᱩ ᱠᱩᱲᱤ ᱜᱤᱫᱽᱨᱟᱹ ᱡᱮ ᱛᱤᱱᱟᱹᱜ ᱵᱮᱠᱜᱨᱟᱣᱩᱱᱰ ᱛᱟᱦᱮᱸ ᱠᱟᱱ ᱛᱟᱭᱟ, ᱪᱮᱫ ᱞᱮᱠᱟ ᱵᱮᱠᱜᱨᱟᱣᱩᱱᱰ ᱛᱟᱦᱮᱸ ᱠᱟᱱ ᱛᱟᱭᱟ, ᱚᱱᱟ ᱫᱚ ᱵᱟᱢ ᱧᱮᱞ ᱛᱟᱭᱟ᱾ ᱦᱮᱸ, ᱚᱱᱟ ᱫᱚ ᱵᱟᱢ ᱧᱮᱞ ᱛᱟᱭᱟ᱾ ᱛᱟᱦᱚᱞᱮ ᱟᱯᱮ ᱪᱮᱫ ᱞᱮᱠᱟᱱ ᱵᱚᱠᱟ ᱪᱚᱫᱟ ᱦᱚᱲ ᱠᱟᱱᱟ ᱯᱮ? ᱟᱯᱮ ᱠᱷᱟᱹᱛᱤᱨ ᱜᱮ ᱱᱚᱝᱠᱟ ᱦᱩᱭᱩᱜ ᱠᱟᱱᱟ ᱫᱤᱥᱚᱢ ᱨᱮ ᱦᱟᱞᱟᱛ᱾ ᱡᱚᱛᱚ ᱦᱚᱲ ᱠᱚᱲᱟ ᱜᱤᱫᱽᱨᱟᱹ ᱠᱚ ᱫᱟᱞ ᱜᱚᱡᱮᱫ ᱠᱚᱣᱟ ᱚᱱᱟ ᱠᱷᱟᱹᱛᱤᱨ ᱜᱮ᱾ ᱚᱠᱟ ᱨᱮᱵᱚᱱ ᱧᱮᱞᱟ ᱡᱮ ᱠᱩᱲᱤ ᱜᱤᱫᱽᱨᱟᱹ ᱵᱷᱟᱜᱮᱭᱟ, ᱠᱚᱲᱟ ᱜᱤᱫᱽᱨᱟᱹ ᱧᱟᱯᱟᱢᱮ ᱦᱮᱡ ᱟᱠᱟᱱᱟ, ᱫᱟᱞ ᱜᱚᱡ ᱠᱮᱫᱮᱭᱟ ᱠᱚ ᱠᱚᱲᱟ ᱜᱤᱫᱽᱨᱟᱹ᱾ ᱠᱩᱲᱤ ᱜᱤᱫᱽᱨᱟᱹ ᱫᱚ ᱪᱮᱫ ᱦᱚᱸ ᱥᱟᱡᱟ ᱵᱟᱭ ᱧᱟᱢ ᱞᱮᱫᱟ, ᱡᱟᱦᱟᱸᱭ ᱫᱟᱞ ᱜᱚᱡ ᱛᱮᱱ ᱩᱱᱤ ᱦᱚᱲ ᱦᱚᱸ ᱥᱟᱡᱟ ᱵᱟᱭ ᱧᱟᱢ ᱞᱮᱫᱟ᱾ ᱛᱟᱦᱞᱮ ᱚᱱᱠᱟᱱ ᱡᱟᱭᱜᱟ ᱨᱮᱫᱚ ᱢᱮᱱ ᱫᱟᱠᱚ ᱡᱮ ᱠᱚᱲᱟ ᱜᱤᱫᱽᱨᱟᱹ ᱜᱮ ᱫᱳᱥ, ᱱᱚᱣᱟ ᱫᱩᱞᱟᱹᱲᱟᱭ ᱠᱟᱱ ᱛᱟᱦᱮᱸᱜ, ᱦᱟᱱᱠᱟ ᱱᱟᱝᱠᱟ, ᱠᱚᱲᱟ ᱜᱤᱫᱽᱨᱟᱹ ᱜᱮ ᱫᱳᱥ, ᱦᱮᱸ ᱥᱮ ᱵᱟᱝ? ᱛᱟᱦᱞᱮ ᱱᱚᱝᱠᱟᱱ ᱥᱚᱢᱚᱭ ᱫᱚ ᱮᱠᱫᱚᱢ ᱠᱩᱲᱤ ᱜᱤᱫᱽᱨᱟᱹ ᱫᱚ ᱪᱮᱫ ᱦᱚᱸ ᱵᱟᱢ ᱧᱮᱞ ᱛᱟᱭᱟ᱾ ᱛᱟᱦᱞᱮ ᱱᱚᱣᱟ ᱫᱚ ᱵᱤᱪᱟᱹᱨ ᱫᱚ ᱵᱟᱝ ᱦᱩᱭ ᱞᱮᱱ ᱛᱟᱢᱟ, ᱟᱯᱮ ᱡᱮᱫ ᱛᱮᱯᱮ ᱪᱟᱞᱟᱜ ᱠᱟᱱᱟ, ᱟᱢ ᱦᱤᱝᱥᱟᱹ ᱛᱮᱢ ᱡᱚᱞᱟᱜ ᱠᱟᱱᱟ ᱡᱟᱹᱱᱤᱡ ᱪᱚᱝ, ᱦᱤᱝᱥᱟᱹ ᱛᱮᱢ ᱡᱚᱞᱟᱜ ᱠᱟᱱᱟ, ᱴᱷᱤᱠ ᱜᱮᱭᱟ, ST ᱦᱮᱨᱮᱞ, ᱦᱤᱝᱥᱟᱹ ᱛᱮᱢ ᱡᱚᱞᱟᱜ ᱠᱟᱱᱟ, ᱴᱷᱤᱠ ᱜᱮᱭᱟ᱾ ᱛᱚ ᱱᱚᱣᱟ ᱫᱚ ᱴᱷᱤᱠ ᱫᱚ ᱵᱟᱝ ᱠᱟᱱᱟ᱾ ᱫᱳᱥᱤ ᱵᱟᱲᱟᱭ ᱠᱚᱨᱛᱮ ᱜᱮᱞᱮ ᱡᱷᱚᱛᱚ ᱠᱤᱪᱷᱩ ᱵᱷᱮᱨᱤᱯᱷᱟᱭ ᱦᱩᱭᱩᱜᱼᱟ, ᱡᱷᱚᱛᱚ ᱠᱤᱪᱷᱩ ᱟᱢ ᱵᱮᱠᱜᱨᱟᱣᱩᱱᱰ ᱵᱟᱲᱟᱭ ᱞᱟᱜᱟᱣ ᱟᱢᱟ᱾ ᱱᱩᱭ ᱡᱚᱠᱷᱚᱱᱮᱢ ᱯᱟᱸᱡᱟᱭᱮᱫ ᱛᱟᱭᱟ, ᱡᱮᱦᱮᱛᱩ ᱱᱩᱭᱟᱜ ᱮᱢ ᱯᱟᱸᱡᱟᱭᱮᱫ ᱛᱟᱭᱟ, ᱡᱚᱠᱷᱚᱱ ᱱᱩᱭᱟᱜ ᱦᱚᱸ ᱵᱟᱲᱟᱭ ᱛᱟᱭ ᱢᱮ, ᱦᱮᱸ ᱥᱮ ᱵᱟᱝ? ᱤᱧ ᱥᱳᱞᱳᱢᱤ ᱢᱩᱨᱢᱩ ᱡᱟᱥᱴᱤᱥ ᱧᱟᱢ ᱞᱟᱹᱠᱛᱤ ᱠᱟᱱᱟ, ᱤᱧ ᱦᱚᱧ ᱢᱮᱱᱫᱟ ᱥᱳᱞᱳᱢᱤ ᱢᱩᱨᱢᱩ ᱡᱟᱥᱴᱤᱥ ᱧᱟᱢ ᱞᱟᱹᱠᱛᱤ ᱠᱟᱱᱟ᱾ ᱤᱧ ᱫᱚ ᱚᱠᱚᱭᱟᱜ ᱥᱟᱯᱳᱨᱴᱟᱨ ᱦᱚᱸ ᱵᱟᱝ ᱠᱟᱹᱱᱟᱹᱧ, ᱡᱟᱦᱟᱸᱭ ᱥᱚᱴᱷᱤᱠᱮ ᱠᱟᱹᱢᱤ ᱠᱟᱫᱟ ᱩᱱᱤᱭᱟᱜ ᱥᱟᱯᱳᱨᱴᱟᱨ ᱠᱟᱹᱱᱟᱹᱧ᱾ ᱱᱚᱛᱮ ᱤᱧ ᱫᱚ ᱵᱟᱹᱧ ᱞᱟᱹᱭᱫᱟ ᱡᱮ ᱞᱚᱵᱚ ᱦᱟᱸᱥᱫᱟ ᱨᱮᱱ ᱜᱮ ᱥᱟᱯᱳᱨᱴᱟᱨ ᱠᱟᱹᱱᱟᱹᱧ, ᱯᱩᱨᱟᱹᱯᱩᱨᱤ ᱵᱷᱟᱵᱽᱛᱮ ᱥᱟᱯᱳᱨᱴᱟᱨ ᱠᱟᱹᱱᱟᱹᱧ᱾ ᱫᱳᱥᱤ ᱵᱟᱝ ᱠᱟᱱᱟᱭ, ᱫᱳᱥ ᱵᱟᱹᱱᱩᱜ ᱛᱟᱭᱟ, ᱚᱱᱠᱟᱱᱟᱜ ᱯᱨᱩᱯᱷ ᱵᱟᱹᱱᱩᱜᱼᱟ᱾ ᱛᱟᱦᱚᱞᱮ ᱜᱚᱴᱟ ᱫᱤᱥᱚᱢ ᱦᱚᱲ ᱛᱮᱠᱚ ᱢᱮᱛᱟᱭᱟ ᱡᱮ ᱱᱩᱭᱟᱜ ᱫᱳᱥ, ᱱᱩᱭᱟᱜ ᱫᱳᱥ, ᱱᱩᱭᱟᱜ ᱫᱳᱥ, ᱤᱧ ᱪᱤᱠᱟᱹᱛᱤᱧ ᱢᱟᱱᱟᱣᱟ? ᱥᱟᱹᱨᱤ ᱥᱚᱴᱷᱤᱠ ᱡᱟᱦᱟᱸ ᱠᱟᱱᱟ ᱚᱱᱟᱧ ᱢᱮᱱᱟ ᱤᱧ ᱫᱚ᱾ ᱯᱨᱚᱢᱟᱱ ᱡᱮ ᱦᱤᱞᱳᱜ ᱥᱚᱫᱚᱨᱚᱜᱼᱟ, ᱩᱱ ᱦᱤᱞᱳᱜ ᱤᱧ ᱢᱮᱱᱟ ᱡᱮ ᱦᱮᱸ, ᱞᱚᱵᱚ ᱦᱟᱸᱥᱫᱟ ᱫᱳᱥᱤ ᱠᱟᱱᱟᱭ, ᱩᱱᱤ ᱤᱧ ᱫᱚ ᱥᱟᱯᱳᱨᱴᱟᱨ ᱫᱚ ᱵᱟᱝ ᱠᱟᱹᱱᱟᱹᱧ, ᱜᱟᱞᱟᱛᱮ ᱠᱟᱹᱢᱤ ᱟᱠᱟᱫᱟ, ᱦᱮᱸ ᱥᱮ ᱵᱟᱝ? ᱥᱳᱞᱳᱢᱚᱱ ᱢᱩᱨᱢᱩ ᱤᱧ ᱦᱚᱸᱛᱚᱧ ᱠᱷᱚᱡᱚᱜ ᱠᱟᱱᱟ ᱡᱮ ᱡᱟᱥᱴᱤᱥ ᱮ ᱧᱟᱢ ᱢᱟᱱ, ᱡᱟᱦᱟᱸᱭ ᱥᱟᱹᱨᱤ ᱥᱚᱴᱷᱤᱠ ᱡᱟᱦᱟᱸᱭ ᱠᱷᱟᱹᱛᱤᱨ ᱮ ᱵᱚᱸᱜᱟ ᱛᱟᱞᱟᱣ ᱠᱟᱱᱟ, ᱩᱱᱤ ᱦᱚᱲ ᱥᱟᱡᱟᱭ ᱧᱟᱢ ᱢᱟᱱ, ᱚᱱᱟ ᱤᱧ ᱦᱚᱸᱧ ᱠᱷᱚᱡᱚᱜ ᱠᱟᱱᱟ᱾ ᱠᱤᱱᱛᱩ ᱟᱢ ᱯᱨᱚᱢᱟᱱ ᱪᱷᱟᱲᱟ ᱫᱚ ᱟᱢ ᱪᱤᱠᱟᱹᱛᱮ ᱱᱚᱣᱟᱢ ᱵᱤᱪᱟᱹᱨ ᱫᱟᱲᱮᱭᱟᱜᱼᱟ? ᱦᱮᱸ, ᱢᱤᱫ ᱦᱚᱲᱟᱜ ᱫᱳᱥ ᱧᱮᱞ ᱞᱮᱠᱷᱟᱱ ᱫᱚ ᱵᱟᱝ ᱦᱩᱭᱩᱜᱼᱟ ᱛᱚ᱾ ᱥᱳᱞᱳᱢᱤ ᱢᱩᱨᱢᱩᱣᱟᱜ ᱦᱚᱸ ᱵᱮᱠᱜᱨᱟᱣᱩᱱᱰ ᱧᱮᱞ ᱦᱩᱭᱩᱜ ᱛᱟᱭᱟ, ᱩᱱᱤᱭᱟᱜ ᱞᱚᱵᱚ ᱦᱟᱸᱥᱫᱟ ᱡᱮᱦᱮᱛᱩ ᱵᱮᱠᱜᱨᱟᱣᱩᱱᱰ ᱧᱮᱞ ᱮᱫᱟ, ᱥᱳᱞᱳᱢᱤ ᱢᱩᱨᱢᱩᱣᱟᱜ ᱦᱚᱸ ᱵᱮᱠᱜᱨᱟᱣᱩᱱᱰ ᱧᱮᱞ ᱞᱟᱜᱟᱜᱼᱟ᱾ ᱚᱱᱟ ᱥᱟᱶᱛᱮ ᱴᱟᱹᱯᱩ ᱫᱟᱥ ᱡᱚᱠᱷᱚᱱ ᱥᱳᱥᱟᱞ ᱢᱤᱰᱤᱭᱟ ᱨᱮ ᱦᱮᱡ ᱟᱠᱟᱱᱟᱭ, ᱩᱱᱤᱭᱟᱜ ᱵᱮᱠᱜᱨᱟᱣᱩᱱᱰ ᱦᱚᱸ ᱧᱮᱞ ᱞᱟᱜᱟᱜᱼᱟ᱾ ᱩᱱᱤ ᱱᱤᱭᱮ ᱫᱚ ᱪᱮᱫ ᱦᱚᱸ ᱵᱟᱝ ᱯᱮ ᱞᱟᱹᱭ ᱫᱟᱲᱮᱭᱟᱜ ᱠᱟᱱᱟ ᱭᱟ ᱵᱚᱭᱦᱟ᱾ ᱛᱚ ᱟᱯᱮ ᱡᱟᱦᱟᱸ ᱛᱤᱱᱟᱹᱜ ᱤᱥᱟᱹᱭ ᱢᱮᱱᱟᱜ ᱯᱮᱭᱟ ᱵᱟᱝ, ᱟᱯᱮ ᱫᱚ ᱤᱥᱟᱹᱭ ᱢᱟᱱᱮ ᱤᱥᱟᱹᱭ ᱡᱟᱦᱟᱸᱭ ᱢᱩᱥᱞᱟᱹ ᱠᱚ ᱢᱮᱱᱟᱜ ᱠᱚᱣᱟ ᱡᱷᱚᱛᱚ ᱟᱯᱮ ᱫᱚ ᱢᱤᱫ ᱠᱟᱛᱮ ᱢᱮᱱᱟᱜ ᱯᱮᱭᱟ ᱡᱟᱹᱱᱤᱡ ᱪᱚ᱾ ᱥᱟᱱᱛᱟᱞ ᱯᱟᱨᱜᱟᱱᱟ ᱨᱮᱠᱚ ᱢᱮᱱᱫᱟ, ᱥᱟᱱᱛᱟᱞ ᱯᱟᱨᱜᱟᱱᱟ ᱥᱮ ᱡᱟᱦᱟᱸ ᱧᱮᱞ ᱟᱸᱡᱚᱢᱚᱜ ᱠᱟᱱᱟ ᱡᱟᱦᱟᱸᱭ ᱤᱥᱟᱹᱭ ᱠᱚ ᱢᱮᱱᱟᱜ ᱠᱚ, ᱚᱱᱛᱮ ᱨᱮᱫᱚ ᱢᱩᱥᱞᱟᱹ ᱥᱮ ᱡᱚᱦᱞᱟ ᱠᱚ ᱱᱟᱭᱠᱮ ᱟᱠᱟᱫ ᱠᱚᱣᱟ, ᱢᱟᱹᱡᱷᱤ ᱟᱠᱟᱫ ᱠᱚᱣᱟ᱾ ᱛᱚ ᱟᱯᱮ ᱫᱚ ᱡᱟ ᱢᱚᱱᱮ ᱦᱩᱭᱩᱜ ᱠᱟᱱᱟ ᱩᱱᱠᱩ ᱥᱟᱞᱟᱜ ᱯᱩᱨᱟᱹ ᱦᱟᱛ ᱯᱮ ᱢᱤᱞᱟᱹᱣ ᱠᱟᱫᱟ᱾ ᱛᱚ ᱱᱚᱣᱟ ᱫᱚ ᱱᱚᱝᱠᱟ ᱫᱚ ᱴᱷᱤᱠ ᱫᱚ ᱩᱪᱤᱛ ᱫᱚ ᱵᱟᱝ ᱠᱟᱱᱟ, ᱤᱧ ᱫᱚ ᱱᱤᱭᱟᱹᱜᱤᱧ ᱢᱮᱱᱟ᱾ ᱡᱩᱫᱤ ᱦᱟᱛ ᱡᱩᱫᱤ ᱵᱟᱝᱯᱮ ᱢᱤᱞᱟᱹᱣ ᱠᱟᱫᱟ, ᱡᱟᱦᱟᱸᱭ ᱛᱟᱹᱯᱩ ᱫᱟᱥ ᱩᱱᱤᱭᱟᱜ ᱵᱷᱤᱰᱤᱭᱳ ᱢᱤᱫᱴᱮᱱ ᱟᱹᱜᱩᱭ ᱛᱟᱵᱮᱱ, ᱯᱟᱨᱥᱚᱱᱟᱞ ᱵᱷᱟᱵᱽᱛᱮ ᱩᱱᱤᱭᱟᱜ ᱵᱷᱤᱰᱤᱭᱳ ᱢᱤᱫᱴᱮᱱ ᱟᱹᱜᱩᱭ ᱛᱟᱵᱮᱱ, ᱟᱹᱜᱩᱭ ᱛᱟᱭ ᱵᱮᱱ᱾ ST ᱦᱮᱨᱮᱞ ᱜᱚᱢᱠᱮ, ᱟᱵᱮᱱ ᱴᱷᱮᱱ ᱨᱤᱠᱩᱭᱮᱥᱴ ᱛᱟᱦᱮᱱ ᱠᱟᱱᱟ, ᱛᱟᱹᱯᱩ ᱫᱟᱥᱟᱜ ᱱᱤᱭᱮ ᱯᱩᱨᱟᱹ ᱮᱠᱫᱚᱢ ᱵᱷᱮᱨᱤᱯᱷᱟᱭ ᱠᱟᱛᱮᱫ, ᱡᱚᱛᱚ ᱠᱤᱪᱷᱩ ᱵᱮᱠᱜᱨᱟᱣᱩᱱᱰ ᱵᱟᱲᱟᱭ ᱠᱟᱛᱮᱫ ᱟᱵᱮᱱ ᱩᱱᱤᱭᱟᱜ ᱵᱷᱤᱰᱤᱭᱳ ᱟᱹᱜᱩᱭ ᱛᱟᱭ ᱵᱮᱱ᱾ ᱠᱟᱨᱚᱱ ᱡᱮᱦᱮᱛᱩ ᱩᱱᱤ ᱥᱳᱥᱟᱞ ᱢᱤᱰᱤᱭᱟ ᱨᱮ ᱦᱮᱡ ᱟᱠᱟᱱᱟᱭ ᱱᱤᱛᱚᱜ, ᱯᱟᱣᱟᱨ ᱡᱩᱫᱤ ᱫᱚᱢ ᱡᱩᱫᱤ ᱢᱮᱱᱟᱜ ᱛᱟᱵᱮᱱ ᱠᱷᱟᱱ, ᱟᱵᱮᱱᱟᱜ ᱫᱚᱢ ᱡᱩᱫᱤ ᱢᱮᱱᱟᱜ ᱛᱟᱵᱮᱱ ᱠᱷᱟᱱ, ᱩᱱᱤᱭᱟᱜ ᱵᱷᱤᱰᱤᱭᱳ ᱟᱹᱜᱩᱭ ᱛᱟᱭ ᱵᱮᱱ, ᱡᱟ ᱥᱟᱹᱨᱤ ᱥᱚᱴᱷᱤᱠᱟᱜ ᱚᱠᱟ ᱠᱟᱱᱟ ᱚᱱᱟ ᱵᱟᱲᱟᱭ ᱠᱟᱛᱮᱫ, ᱴᱷᱤᱠ ᱜᱮᱭᱟ᱾ ᱥᱳᱥᱟᱞ ᱢᱤᱰᱤᱭᱟ ᱨᱮ ᱡᱮᱦᱮᱛᱩ ᱦᱮᱡ ᱟᱠᱟᱱᱟᱭ, ᱫᱚᱢ ᱡᱩᱫᱤ ᱢᱮᱱᱟᱜ ᱛᱟᱵᱮᱱ ᱠᱷᱟᱱ ᱚᱱᱠᱟ ᱞᱮᱠᱟ, ᱟᱹᱞᱤᱧ ᱫᱚ ᱚᱠᱚᱭ ᱪᱮᱛᱟᱱ ᱦᱚᱸ ᱨᱟᱹᱜᱤ ᱫᱚ ᱵᱟᱹᱱᱩᱜ ᱛᱟᱹᱞᱤᱧᱟ, ᱠᱤᱱᱛᱩ ᱡᱟᱦᱟᱸ ᱥᱟᱹᱨᱤ ᱥᱚᱴᱷᱤᱠ ᱚᱱᱟ ᱜᱮᱞᱤᱧ ᱢᱮᱱᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱵᱟᱝ ᱵᱮᱱ ᱫᱟᱲᱮᱭᱟᱜ ᱠᱷᱟᱱ ᱫᱚ ᱚᱱᱟ ᱦᱚᱸ ᱵᱟᱫ ᱠᱟᱜ ᱵᱮᱱ, ᱡᱩᱫᱤ ᱵᱮᱱ ᱫᱟᱲᱮᱭᱟᱜ ᱠᱷᱟᱱ ᱫᱚ ᱱᱟᱯᱟᱭ ᱠᱟᱛᱷᱟ᱾ ᱯᱟᱸᱡᱟ ᱠᱚᱨᱛᱮ ᱜᱮᱞᱮ ᱡᱷᱚᱛᱚ ᱦᱚᱲᱟᱜ ᱜᱮ ᱯᱟᱸᱡᱟᱭ ᱦᱩᱭᱩᱜᱼᱟ᱾ ᱢᱤᱫ ᱦᱚᱲᱟᱜ ᱯᱟᱸᱡᱟ ᱞᱮᱠᱷᱟᱱ ᱫᱚ ᱟᱯᱮ ᱥᱩᱫᱷᱩ ᱞᱚᱵᱚ ᱦᱟᱸᱥᱫᱟ, ᱞᱚᱵᱚ ᱦᱟᱸᱥᱫᱟ, ᱞᱚᱵᱚ ᱦᱟᱸᱥᱫᱟ, ᱱᱩᱭ ᱪᱮᱫ ᱚᱲᱟᱜ ᱛᱟᱭ, ᱚᱠᱟᱨᱮ ᱚᱲᱟᱜ ᱛᱟᱭ, ᱪᱮᱫ ᱪᱮᱫ ᱪᱤᱠᱟᱹᱭᱮᱫᱟ, ᱛᱤᱱᱟᱹᱜ ᱜᱤᱫᱽᱨᱟᱹ ᱛᱟᱭ, ᱛᱤᱱᱟᱹᱜ ᱵᱟᱹᱦᱩ ᱛᱟᱭ, ᱡᱷᱚᱛᱚ ᱠᱤᱪᱷᱩ ᱩᱱᱤᱭᱟᱜ ᱜᱮᱯᱮ ᱧᱮᱞᱮᱫ ᱛᱟᱭᱟ᱾ ᱟᱨ ᱱᱩᱠᱩᱣᱟᱜ ᱡᱚᱠᱷᱚᱱ ᱧᱮᱞ ᱦᱩᱭᱩᱜ ᱠᱟᱱᱟ, ᱛᱚᱠᱷᱚᱱ ᱫᱚ ᱟᱯᱮᱭᱟᱜ ᱫᱚ ᱯᱷᱟᱴᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱟᱯᱮ ᱫᱚᱯᱮ ᱤᱥᱟᱹᱭ ᱠᱮᱫᱟ᱾ ᱛᱚ ᱱᱚᱰᱮ ᱫᱚ ᱟᱢ ᱫᱚᱢ ᱞᱟᱹᱭᱫᱟ ᱡᱮ ᱵᱷᱮᱫᱟᱵᱷᱮᱫ ᱵᱟᱹᱱᱩᱜᱼᱟ, ᱦᱮᱸ ᱥᱮ ᱵᱟᱝ? ᱚᱠᱚᱭ ᱠᱟᱱᱟᱭ ᱦᱤᱱᱫᱩ, ᱚᱠᱚᱭ ᱠᱟᱱᱟᱭ ᱡᱮᱱ, ᱚᱠᱚᱭ ᱠᱟᱱᱟᱭ ᱵᱩᱫᱷ, ᱪᱤᱞᱤ ᱠᱟᱱᱟᱭ, ᱚᱠᱚᱭ ᱪᱤᱞᱤ ᱠᱟᱱᱟᱭ, ᱚᱱᱟ ᱠᱚ ᱱᱤᱭᱮ ᱫᱚ ᱵᱷᱮᱫᱟᱵᱷᱮᱫ ᱵᱟᱹᱱᱩᱜᱼᱟ᱾ ᱟᱵᱚᱣᱟᱜ ᱫᱷᱚᱨᱚᱢ ᱫᱚ ᱦᱩᱭᱩᱜ ᱠᱟᱱᱟ ᱢᱟᱹᱱᱢᱤ ᱫᱷᱚᱨᱚᱢ, ᱚᱱᱟ ᱫᱷᱚᱨᱚᱢ ᱢᱟᱱᱟᱣ ᱞᱟᱹᱠᱛᱤ ᱠᱟᱱᱟ᱾ ᱠᱤᱱᱛᱩ ᱟᱢ ᱪᱮᱫᱟᱜ ᱚᱱᱟᱢ ᱵᱷᱮᱫᱟᱵᱷᱮᱫ ᱫᱟ? ᱵᱷᱮᱫᱟᱵᱷᱮᱫ, ᱟᱢᱟᱜ ᱠᱟᱛᱷᱟ ᱨᱮᱜᱮ ᱛᱚ ᱵᱷᱮᱫᱟᱵᱷᱮᱫ ᱦᱤᱡᱩᱜ ᱠᱟᱱᱟ, ᱠᱤᱱᱛᱩ ᱟᱢ ᱫᱚ ᱵᱟᱢ ᱞᱟᱹᱭᱫᱟ ᱡᱮ ᱤᱧ ᱫᱚ ᱵᱷᱮᱫᱟᱵᱷᱮᱫᱟᱹᱧ, ᱠᱤᱱᱛᱩ ᱟᱢᱟᱜ ᱠᱟᱛᱷᱟ ᱨᱮᱛᱚ ᱵᱩᱡᱩᱜ ᱠᱟᱱ ᱛᱟᱢᱟ ᱵᱚᱭᱦᱟ, ᱡᱚᱛᱚ ᱦᱚᱲ ᱫᱚ ᱵᱚᱠᱟ ᱪᱳᱫᱟ ᱫᱚ ᱵᱟᱝ ᱠᱟᱱᱟ ᱠᱚ ᱛᱚ᱾ ᱟᱢᱟᱜ ᱠᱟᱛᱷᱟ ᱨᱮᱜᱮ ᱛᱚ ᱠᱚ ᱵᱩᱡᱽ ᱫᱟᱲᱮᱭᱟᱜ ᱛᱟᱢᱟ ᱠᱤᱪᱷᱩ ᱦᱚᱲ ᱫᱚ, ᱡᱮ ᱪᱮᱫ ᱮᱢ ᱢᱮᱱ ᱦᱚᱪᱚᱭᱮᱫᱟ᱾ ᱟᱢᱟᱜ ᱪᱟᱦᱟᱵ ᱨᱮᱜᱮ ᱠᱤᱪᱷᱩ ᱦᱚᱲ ᱫᱚᱠᱚ ᱵᱩᱡᱽ ᱫᱟᱲᱮᱭᱟᱜᱼᱟ, ᱵᱟᱝ ᱠᱚ ᱢᱮᱱᱟ ᱡᱮ ᱪᱟᱦᱟᱵ ᱨᱮᱜᱮ ᱦᱚᱲᱟᱜ ᱨᱚᱲᱤᱧ ᱵᱩᱡᱽ ᱫᱟᱲᱮᱭᱟᱜᱼᱟ᱾ ᱴᱷᱤᱠ ᱜᱮᱭᱟ, ᱛᱚ ᱚᱱᱟ ᱦᱩᱭᱩᱜ ᱠᱟᱱᱟ ᱠᱟᱛᱷᱟ᱾ ᱵᱷᱮᱲᱟ ᱪᱳᱫᱟ, ᱟᱞᱮ ᱫᱚ ᱪᱮᱫ ᱞᱟᱹᱜᱤᱫ ᱢᱮᱱᱟᱜ ᱞᱮᱭᱟ? ᱟᱞᱮ ᱫᱚ ᱪᱮᱫ ᱞᱟᱹᱜᱤᱫ ᱢᱮᱱᱟᱜ ᱞᱮᱭᱟ? ᱡᱟᱦᱟᱸ ᱛᱤᱱᱟᱹᱜ ᱫᱟᱯᱟᱞ ᱨᱮᱱᱟᱜ, ᱩᱠᱩ ᱨᱮᱱᱟᱜ ᱡᱟᱦᱟᱸ ᱛᱤᱱᱟᱹᱜ ᱯᱚᱴᱚᱢ ᱨᱮᱱᱟᱜ ᱮᱢ ᱪᱮᱥᱴᱟᱭᱟ ᱥᱮ ᱵᱟᱝ ᱥᱮ, ᱱᱚᱣᱟ ᱠᱷᱚᱱ ᱫᱚ ᱢᱩᱥᱠᱤᱞ ᱜᱮᱭᱟ ᱵᱟᱧᱪᱟᱣ, ᱵᱩᱡᱷᱟᱹᱣ ᱥᱮ? ᱵᱟᱝᱯᱮ ᱟᱲᱟᱜᱮ ᱜᱮᱭᱟ ᱵᱟᱝ? ᱞᱚᱵᱚ ᱦᱟᱸᱥᱫᱟ ᱫᱚ ᱵᱟᱝᱯᱮ ᱟᱲᱟᱜᱮ ᱜᱮᱭᱟ᱾ ᱦᱚᱸᱜᱼᱚ ᱱᱚᱝᱠᱟᱱ ᱥᱟᱱᱛᱟᱲ ᱠᱷᱟᱹᱛᱤᱨ ᱜᱮ ᱟᱵᱚᱣᱟᱜ ᱥᱟᱱᱛᱟᱲ ᱥᱚᱢᱟᱡᱽ ᱫᱚ ᱱᱚᱥᱴᱚ ᱪᱟᱞᱟᱜ ᱠᱟᱱᱟ᱾ ᱯᱨᱚᱢᱟᱱ ᱩᱫᱩᱜ ᱢᱮ ᱵᱚᱭᱦᱟ, ᱯᱨᱚᱢᱟᱱ ᱩᱫᱩᱜ ᱢᱮ, ᱯᱨᱚᱢᱟᱱ ᱩᱫᱩᱜ ᱢᱮ, ᱛᱟᱨᱯᱚᱨᱮᱢ ᱢᱮᱱᱟ ᱡᱮ ᱵᱟᱝᱞᱮ ᱟᱲᱟᱜ ᱢᱮᱭᱟ᱾ ᱡᱩᱫᱤ ᱥᱟᱵ ᱠᱟᱜ ᱢᱮ, ᱤᱧ ᱫᱚ ᱵᱟᱹᱧ ᱞᱟᱹᱭᱫᱟ ᱡᱮ ᱩᱱᱤ ᱯᱨᱚᱢᱟᱱᱮ ᱩᱫᱩᱜᱟ ᱡᱮ ᱱᱩᱭ ᱜᱟᱞᱟᱛ ᱵᱟᱝ ᱠᱟᱱᱟᱭ᱾ ᱡᱩᱫᱤ ᱨᱮᱱᱟᱜ ᱡᱩᱫᱤ ᱩᱫᱩᱜ ᱠᱮᱫᱟ ᱡᱮ ᱩᱱᱤ ᱜᱟᱞᱟᱛ ᱵᱟᱝ ᱠᱟᱱᱟᱭ, ᱡᱮ ᱚᱱᱟ ᱠᱚ ᱠᱟᱛᱷᱟᱢ ᱢᱮᱱ ᱠᱮᱫ, ᱛᱟᱦᱞᱮ ᱱᱚᱣᱟ ᱫᱚ ᱪᱮᱫ ᱞᱮᱠᱟ ᱵᱷᱟᱵᱽ ᱛᱮᱠᱚ ᱦᱟᱛᱟᱣᱟ ᱦᱚᱲ? ᱛᱚ ᱚᱱᱟ ᱠᱷᱟᱹᱛᱤᱨ ᱤᱧ ᱢᱮᱱᱟ, ᱡᱟᱦᱟᱸᱭ ᱜᱮ ᱡᱟᱦᱟᱸ ᱛᱤᱱᱟᱹᱜ ᱫᱳᱥ ᱠᱮᱫ, ᱠᱤᱱᱛᱩ ᱞᱤᱢᱤᱴ ᱨᱮ ᱟᱵᱚ ᱵᱚᱱ ᱠᱷᱮᱪᱟᱭᱮᱭᱟ, ᱞᱤᱢᱤᱴ ᱨᱮ ᱟᱵᱚ ᱵᱚᱱ ᱵᱩᱡᱷᱟᱹᱣᱮᱭᱟ, ᱟᱱᱞᱤᱢᱤᱴᱮᱰ ᱵᱷᱟᱵᱮ ᱫᱚ ᱵᱟᱝ, ᱴᱷᱤᱠ ᱜᱮᱭᱟ? ᱞᱤᱢᱤᱴ ᱨᱮ ᱵᱩᱡᱷᱟᱹᱣ ᱫᱚᱨᱠᱟᱨ᱾ ᱡᱷᱚᱛᱚ ᱦᱚᱲᱟᱜ ᱜᱮ ᱫᱳᱥ ᱫᱚ ᱦᱩᱭᱩᱜ ᱜᱮᱭᱟ, ᱢᱟᱹᱱᱢᱤᱭᱟᱜ ᱫᱚ ᱥᱟᱱᱟᱢ ᱦᱚᱲᱟᱜ ᱜᱮ ᱫᱳᱥ ᱫᱚ ᱦᱩᱭᱩᱜᱼᱟ, ᱯᱨᱚᱛᱛᱮᱠᱴᱤ ᱢᱟᱹᱱᱢᱤᱭᱟᱜ ᱫᱳᱥ ᱦᱩᱭᱩᱜᱼᱟ᱾ ᱚᱠᱚᱭ ᱫᱳᱥ ᱵᱟᱝ ᱦᱩᱭᱩᱜᱼᱟ? ᱚᱠᱚᱭ ᱞᱟᱹᱭᱟᱭ ᱡᱮ ᱤᱧ ᱠᱚᱲᱟᱢ ᱪᱚᱴᱮᱡ ᱠᱟᱛᱮᱧ ᱞᱟᱹᱭᱫᱟ, ᱤᱧᱟᱹᱜ ᱫᱳᱥ ᱵᱟᱝ ᱦᱩᱭᱩᱜ ᱛᱤᱧᱟᱹ, ᱠᱳᱱᱳ ᱫᱤᱱ ᱦᱚᱸ ᱫᱳᱥ ᱵᱟᱝ ᱦᱩᱭᱩᱜ ᱛᱤᱧᱟᱹ, ᱤᱧᱟᱹᱜ ᱫᱚ ᱠᱳᱱᱳ ᱫᱤᱱ ᱫᱳᱥ ᱵᱟᱝ ᱦᱩᱭᱩᱜ ᱠᱟᱱᱟ ᱟᱨ ᱵᱟᱝ ᱦᱩᱭᱩᱜ ᱛᱤᱧᱟᱹ, ᱠᱚᱲᱟᱢ ᱪᱚᱴᱮᱡ ᱠᱟᱛᱮ ᱚᱠᱚᱭ ᱵᱟᱭ ᱞᱟᱹᱭ ᱫᱟᱲᱮᱭᱟᱜᱼᱟ, ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱢᱟᱹᱱᱢᱤᱭᱟᱜ ᱫᱚ ᱵᱷᱩᱞ ᱫᱚ ᱦᱩᱭᱩᱜ ᱜᱮᱭᱟ, ᱟᱵᱚ ᱫᱚ ᱵᱚᱸᱜᱟ ᱵᱩᱨᱩ ᱫᱚ ᱵᱟᱝ ᱠᱟᱱᱟ ᱵᱚᱱ᱾ ᱵᱚᱸᱜᱟ ᱵᱩᱨᱩᱣᱟᱜ ᱫᱚ ᱠᱳᱱᱳ ᱫᱳᱥ ᱵᱟᱝ ᱦᱩᱭᱩᱜ ᱛᱟᱠᱚᱣᱟ, ᱠᱤᱱᱛᱩ ᱟᱵᱚ ᱢᱟᱹᱱᱢᱤᱭᱟᱜ ᱫᱚ ᱦᱩᱭᱩᱜᱼᱟ, ᱢᱟᱹᱱᱢᱤᱭᱟᱜ ᱫᱚ ᱦᱩᱭᱩᱜᱼᱟ᱾ ᱠᱤᱱᱛᱩ ᱫᱳᱥ ᱦᱩᱭ ᱠᱟᱱᱟ ᱵᱚᱞᱮ ᱡᱤᱣᱤ ᱢᱤᱫᱴᱮᱱ ᱱᱟᱥᱟᱣ ᱛᱟᱭᱟ, ᱚᱱᱟ ᱫᱚ ᱴᱷᱤᱠ ᱫᱚ ᱵᱟᱝ ᱠᱟᱱᱟ᱾ ᱡᱟᱦᱟᱸ ᱫᱳᱥ ᱠᱟᱱᱟ ᱚᱱᱟ ᱨᱮᱱᱟᱜ ᱥᱚᱢᱟᱫᱷᱟᱱ ᱮᱢᱟᱭ ᱢᱮ᱾ ᱛᱟᱨᱯᱚᱨᱮ ᱥᱚᱢᱟᱫᱷᱟᱱ ᱮᱢ ᱮᱫᱟ, ᱯᱩᱨᱟᱹ ᱮᱠᱫᱚᱢ ᱜᱚᱡ ᱪᱟᱵᱟ ᱠᱮᱫᱟᱢ, ᱢᱩᱪᱟᱹᱫ ᱠᱮᱫᱮᱭᱟᱢ, ᱛᱚ ᱚᱱᱟ ᱥᱚᱢᱟᱫᱷᱟᱱ ᱫᱚ ᱵᱟᱝ ᱦᱩᱭ ᱞᱮᱱᱟ᱾ ᱛᱚ ᱟᱯᱮ ᱫᱚ ᱢᱟᱱᱮ ᱫᱳᱥᱤ ᱦᱚᱸ ᱟᱯᱮ ᱫᱚᱯᱮ ᱜᱚᱡ ᱠᱚᱣᱟ, ᱟᱨ ᱡᱟᱦᱟᱸᱭ ᱱᱤᱨᱫᱳᱥ ᱦᱚᱲ ᱠᱟᱱᱟᱭ ᱩᱱᱤ ᱦᱚᱸᱯᱮ ᱜᱚᱡ ᱠᱚᱣᱟ ᱟᱯᱮ ᱫᱚ᱾ ᱟᱯᱮᱭᱟᱜ ᱠᱟᱛᱷᱟ ᱨᱮᱫᱚ ᱵᱩᱡᱩᱜ ᱠᱟᱱᱟ᱾ ᱚᱱᱠᱟ ᱞᱮᱠᱟ ᱨᱳᱥᱴ ᱞᱮᱠᱷᱟᱱ ᱫᱚ ᱵᱟᱝ ᱠᱚ ᱜᱩᱡᱩᱜᱼᱟ ᱦᱚᱲ ᱫᱚ, ᱥᱩᱥᱟᱭᱤᱰ ᱟᱠᱚ᱾ ᱡᱷᱚᱛᱚ ᱦᱚᱲᱟᱜ ᱩᱭᱦᱟᱹᱨ ᱵᱟᱝ ᱥᱚᱢᱟᱱᱟ, ᱡᱷᱚᱛᱚ ᱦᱚᱲᱟᱜ ᱢᱚᱱᱮ ᱦᱚᱸ ᱵᱟᱝ ᱥᱚᱢᱟᱱᱟ᱾ ᱴᱷᱤᱠ ᱜᱮᱭᱟ, ᱛᱚ ᱚᱠᱚᱭ ᱛᱤᱱᱟᱹᱜ ᱴᱟ ᱥᱚᱡᱽᱡᱚ ᱫᱟᱲᱮᱭᱟᱜᱼᱟ, ᱚᱠᱚᱭᱴᱟᱜ ᱛᱤᱱᱟᱹᱜ ᱴᱟ ᱵᱟᱭ ᱥᱚᱡᱽᱡᱚ ᱫᱟᱲᱮᱭᱟᱜᱼᱟ, ᱚᱱᱟ ᱦᱚᱸᱛᱚ ᱵᱟᱲᱟᱭ ᱨᱮᱱᱟᱜ ᱢᱮᱱᱟᱜᱼᱟ᱾ ᱡᱚᱛᱚ ᱠᱤᱪᱷᱩ ᱵᱟᱲᱟᱭ ᱠᱟᱛᱮ ᱱᱚᱝᱠᱟ ᱨᱳᱥᱴ ᱠᱚᱯᱮ, ᱮᱸᱰᱮᱠᱷᱟᱱ ᱫᱚ ᱴᱷᱤᱠ ᱜᱮᱭᱟ᱾ ᱛᱚ ᱮᱢᱚᱱ ᱠᱟᱛᱷᱟ ᱯᱮ ᱢᱮᱱᱫᱟ ᱵᱟᱝ, ᱡᱚᱛᱚ ᱢᱟᱱᱮ ᱵᱷᱤᱞᱮᱱ ᱞᱮᱠᱟ ᱯᱮ ᱨᱚᱲ ᱯᱮ ᱫᱷᱩᱨᱟᱹᱣ ᱠᱟᱱᱟ ᱨᱳᱥᱴᱟᱨ ᱠᱚ᱾ ᱱᱚᱰᱮ ᱵᱷᱤᱞᱮᱱ ᱞᱮᱠᱟᱛᱮ ᱨᱚᱲ ᱫᱚ ᱴᱷᱤᱠ ᱫᱚ ᱵᱟᱝ ᱠᱟᱱᱟ, ᱤᱧ ᱫᱩᱧ ᱢᱮᱱᱟ᱾ ᱴᱷᱤᱠ ᱜᱮᱭᱟ, ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱟᱢ ᱠᱷᱟᱹᱛᱤᱨ ᱯᱨᱚᱵᱞᱮᱢ ᱱᱩᱱ ᱢᱟᱨᱟᱝ ᱠᱨᱤᱭᱮᱴ ᱟᱠᱟᱱᱟ, ᱢᱤᱫᱴᱤᱡ ᱠᱩᱲᱤ ᱜᱤᱫᱽᱨᱟᱹ ᱡᱤᱣᱤ ᱦᱚᱸ ᱪᱟᱞᱟᱣ ᱟᱠᱟᱱᱟ᱾ ᱟᱹᱰᱤ ᱥᱚᱦᱚᱡ ᱜᱮ ᱢᱚᱱᱮᱭᱮᱫᱟ ᱵᱟᱝ, ᱱᱚᱣᱟ ᱠᱷᱚᱱ ᱯᱩᱪᱩᱡ ᱡᱟᱦᱟᱸ ᱛᱤᱱᱟᱹᱜ ᱩᱠᱩ ᱫᱟᱱᱟᱝ ᱛᱟᱦᱮᱸ ᱨᱮᱱᱟᱜ ᱪᱮᱥᱴᱟᱭ ᱨᱮᱦᱚᱸ ᱥᱮ ᱵᱟᱱᱟᱢ ᱛᱟᱢᱟᱞᱮ᱾ ᱠᱮ ᱠᱚ, ᱠᱮ ᱠᱚ, ᱠᱮ ᱠᱚ, ᱠᱮ᱾ ᱤᱧ ᱫᱚ ᱞᱚᱵᱚ ᱦᱟᱸᱥᱫᱟ ᱯᱷᱩᱞ ᱤᱧ ᱥᱟᱯᱳᱨᱴ ᱟᱠᱟᱱᱟ, ᱴᱷᱤᱠ ᱜᱮᱭᱟ, ᱯᱷᱩᱞ ᱥᱟᱯᱳᱨᱴ ᱤᱧᱤᱧ ᱞᱟᱹᱭᱟᱢ ᱠᱟᱱᱟ, ᱞᱚᱵᱚ ᱦᱟᱸᱥᱫᱟ ᱯᱷᱩᱞ ᱥᱟᱯᱳᱨᱴ᱾ ᱟᱨ ᱱᱚᱛᱮ ᱥᱳᱞᱳᱢ ᱢᱩᱨᱢᱩᱣᱟᱜ ᱡᱟᱥᱴᱤᱥ ᱦᱚᱧ ᱯᱟᱸᱡᱟᱭᱮᱫᱟ, ᱱᱮᱭ ᱵᱤᱪᱟᱹᱨ ᱡᱮᱢᱚᱱ ᱧᱟᱢ ᱢᱟᱱ ᱥᱟᱞᱚᱢᱤ ᱢᱩᱨᱢᱩ᱾ ᱪᱮᱫᱟᱜ ᱥᱮ ᱵᱚᱸᱜᱟ ᱛᱟᱞᱟᱣ ᱠᱟᱱᱟ, ᱚᱠᱟ ᱠᱷᱟᱹᱛᱤᱨ ᱵᱚᱸᱜᱟ ᱛᱟᱞᱟᱣ ᱠᱟᱱᱟ, ᱱᱚᱣᱟ ᱫᱚ ᱵᱟᱲᱟᱭ ᱞᱟᱹᱠᱛᱤ ᱛᱟᱵᱚᱱ, ᱦᱮᱸ ᱥᱮ ᱵᱟᱝ? ᱛᱤᱱᱟᱹᱜ ᱴᱚᱨᱪᱟᱨ ᱮ ᱥᱚᱡᱽᱡᱚ ᱫᱟᱲᱮᱭᱟᱜᱼᱟ ᱥᱮ ᱵᱟᱭ ᱥᱚᱡᱽᱡᱚ ᱫᱟᱲᱮᱭᱟᱜᱼᱟ, ᱩᱱᱤ ᱪᱮᱫᱟᱜ ᱴᱚᱨᱪᱟᱨᱮᱭᱟ ᱩᱱᱟᱹᱜ, ᱦᱮᱸ ᱥᱮ ᱵᱟᱝ? ᱛᱚ ᱱᱚᱣᱟ ᱨᱮᱱᱟᱜ ᱦᱚᱸ ᱚᱱᱠᱟ ᱠᱟᱛᱮ ᱥᱚᱴᱷᱤᱠ ᱢᱟᱱᱮ ᱚᱠᱟ ᱠᱟᱱᱟ ᱚᱱᱟ ᱵᱟᱲᱟᱭ ᱠᱟᱛᱮ ᱥᱚᱴᱷᱤᱠ ᱵᱤᱪᱟᱹᱨ ᱧᱟᱢ ᱞᱟᱹᱠᱛᱤ ᱠᱟᱱᱟ᱾ ᱛᱤᱱᱟᱹᱜ ᱴᱟ ᱥᱟᱹᱥᱛᱤ ᱧᱟᱢ ᱞᱟᱹᱠᱛᱤ ᱠᱟᱱᱟ, ᱚᱱᱠᱟ ᱞᱮᱠᱟ ᱵᱟᱲᱟᱭ ᱠᱟᱛᱮ ᱩᱱᱟᱹᱜ ᱴᱟ ᱜᱮ ᱥᱟᱹᱥᱛᱤ ᱮᱢᱟᱭ ᱦᱩᱭᱩᱜᱼᱟ, ᱦᱮᱸ ᱥᱮ ᱵᱟᱝ? ᱡᱟᱦᱟᱸᱭ ᱜᱮ ᱫᱳᱥ ᱠᱟᱱ᱾ ᱛᱟᱨᱯᱚᱨᱮ ᱞᱚᱵᱚ ᱦᱟᱸᱥᱫᱟ ᱫᱚ ᱪᱮᱫᱟᱜ ᱤᱧ ᱯᱷᱩᱞᱤᱧ ᱥᱟᱯᱳᱨᱴ ᱮ ᱠᱟᱱᱟ? ᱠᱟᱨᱚᱱ ᱫᱚ ᱦᱩᱭᱩᱜ ᱠᱟᱱᱟ, ᱱᱤᱛᱚᱜ ᱚᱵᱫᱤ ᱚᱱᱠᱟ ᱞᱮᱠᱟᱱᱟᱜ ᱵᱟᱝ ᱯᱨᱚᱢᱟᱱ ᱠᱟᱱᱟ ᱡᱮ ᱩᱱᱤ ᱫᱳᱥᱤ ᱠᱟᱱᱟᱭ᱾ ᱩᱱᱤ ᱫᱳᱥᱤ ᱠᱟᱱᱟᱭ ᱢᱮᱱᱛᱮ ᱵᱟᱝ ᱯᱨᱚᱢᱟᱱ ᱠᱟᱱᱟ ᱱᱤᱛᱚᱜ ᱚᱵᱫᱤ᱾ ᱚᱱᱟ ᱠᱷᱟᱹᱛᱤᱨ ᱤᱧ ᱫᱚ ᱯᱷᱩᱞ ᱥᱟᱯᱳᱨᱴ ᱨᱮ ᱢᱤᱱᱟᱹᱧᱟ ᱞᱚᱵᱚ ᱦᱟᱸᱥᱫᱟ ᱛᱟᱞᱟᱨᱮ᱾ ᱪᱮᱪᱟᱣ ᱠᱟᱛᱮᱧ ᱢᱮᱱ ᱫᱟᱲᱮᱭᱟᱜᱼᱟ ᱡᱮ ᱞᱚᱵᱚ ᱦᱟᱸᱥᱫᱟ ᱨᱮᱱ ᱥᱟᱯᱳᱨᱴᱟᱨ ᱠᱟᱹᱱᱟᱹᱧ, ᱴᱷᱤᱠ ᱜᱮᱭᱟ? ᱠᱟᱨᱚᱱ ᱫᱚ ᱦᱩᱭᱩᱜ ᱠᱟᱱᱟ, ᱩᱱᱤᱭᱟᱜ ᱠᱳᱱᱳ ᱫᱳᱥ ᱱᱤᱛᱚᱜ ᱚᱵᱫᱤ ᱵᱟᱝ ᱥᱚᱫᱚᱨ ᱟᱠᱟᱱ ᱛᱟᱭᱟ ᱚᱱᱠᱟ ᱞᱮᱠᱟ, ᱴᱷᱤᱠ ᱜᱮᱭᱟ? ᱛᱚ ᱱᱚᱣᱟ ᱦᱩᱭᱩᱜ ᱠᱟᱱᱟ ᱠᱟᱛᱷᱟ᱾ ᱛᱚ ᱞᱚᱵᱚ ᱦᱟᱸᱥᱫᱟ ᱨᱮᱱ ᱥᱟᱯᱳᱨᱴᱟᱨ ᱠᱟᱱ ᱠᱷᱟᱹᱛᱤᱨ ᱟᱞᱚᱢ ᱢᱚᱱᱮᱭᱟ ᱡᱮ ᱤᱧ ᱫᱚ ᱞᱚᱵᱚ ᱦᱟᱸᱥᱫᱟ ᱜᱤᱧ ᱥᱟᱯᱳᱨᱴ ᱠᱟᱱᱟ, ᱦᱮᱸ ᱥᱮ ᱵᱟᱝ? ᱥᱚᱞᱚᱢᱚᱭ ᱫᱚ ᱵᱟᱹᱧ ᱥᱟᱯᱳᱨᱴ ᱠᱟᱱᱟ᱾ ᱥᱚᱞᱚᱢᱚᱭ ᱦᱚᱧ ᱥᱟᱯᱳᱨᱴ ᱠᱟᱱᱟ ᱟᱨ ᱞᱚᱵᱚ ᱦᱟᱸᱥᱫᱟ ᱦᱚᱧ ᱥᱟᱯᱳᱨᱴ ᱠᱟᱱᱟ, ᱵᱟᱱᱟ ᱦᱚᱲ ᱜᱤᱧ ᱥᱟᱯᱳᱨᱴᱮᱫ ᱠᱤᱱᱟ᱾ ᱠᱤᱱᱛᱩ ᱡᱚᱛ ᱜᱷᱟᱹᱲᱤᱡ ᱤᱧ ᱥᱟᱹᱨᱤ ᱥᱚᱴᱷᱤᱠ ᱯᱨᱩᱯᱷ ᱵᱟᱹᱧ ᱧᱟᱢᱟ, ᱛᱚᱛ ᱜᱷᱟᱹᱲᱤᱡ ᱫᱚ ᱤᱧ ᱫᱚ ᱚᱠᱚᱭ ᱦᱚᱸ ᱜᱟᱞᱟᱛ ᱫᱚ ᱤᱧ ᱫᱚ ᱵᱟᱹᱧ ᱢᱮᱛᱟ ᱠᱤᱱᱟ, ᱴᱷᱤᱠ ᱜᱮᱭᱟ? ᱛᱚ ᱯᱚᱨᱤᱥᱛᱷᱤᱛᱤ ᱠᱷᱟᱹᱛᱤᱨ ᱦᱚᱲ ᱵᱚᱱ ᱵᱟᱹᱲᱤᱡ ᱜᱚᱫᱚᱜ ᱜᱮᱭᱟ, ᱠᱤᱱᱛᱩ ᱟᱫᱷᱮᱠ ᱥᱚᱢᱚᱭ ᱫᱚ ᱮᱢᱚᱱ ᱵᱷᱩᱞ ᱦᱩᱭ ᱜᱚᱫᱚᱜᱼᱟ ᱡᱟᱨ ᱡᱚᱱᱱᱮ ᱠᱳᱱᱳ ᱠᱷᱚᱢᱟ ᱵᱟᱝ ᱛᱟᱦᱮᱱᱟ, ᱦᱮᱸ ᱥᱮ ᱵᱟᱝ? ᱡᱟᱦᱟᱸ ᱥᱳᱞᱳᱢᱤ ᱢᱩᱨᱢᱩᱭ ᱵᱚᱸᱜᱟ ᱛᱟᱞᱟᱭᱮᱱ, ᱛᱚ ᱚᱱᱟ ᱵᱷᱩᱞ ᱨᱮᱱᱟᱜ ᱫᱚ ᱠᱳᱱᱳ ᱠᱷᱚᱢᱟ ᱵᱟᱹᱱᱩᱜᱼᱟ᱾ ᱱᱤᱛᱚᱜ ᱫᱚ ᱵᱚᱸᱜᱟ ᱛᱟᱞᱟᱭᱮᱱᱟᱭ, ᱛᱚ ᱵᱚᱸᱜᱟ ᱫᱤᱥᱚᱢ ᱛᱮ ᱪᱟᱞᱟᱣ ᱮᱱᱟ ᱩᱱᱤ, ᱠᱤᱱᱛᱩ ᱢᱟᱹᱱᱢᱤ ᱨᱩᱯ ᱛᱮᱫᱚ ᱟᱫᱚ ᱵᱟᱭ ᱦᱮᱡ ᱫᱟᱲᱮᱭᱟᱜᱼᱟ᱾ ᱨᱩᱣᱟᱹᱲ ᱫᱟᱲᱮᱭᱟᱜᱼᱟᱭ ᱠᱤ? ᱵᱟᱭ ᱨᱩᱣᱟᱹᱲ ᱫᱟᱲᱮᱭᱟᱜᱼᱟ᱾ ᱠᱤᱱᱛᱩ ᱱᱤᱛᱚᱜ ᱡᱟᱦᱟᱸ ᱛᱤᱱᱟᱹᱜ ᱦᱚᱲ ᱡᱮᱣᱮᱫ ᱢᱮᱱᱟᱜ ᱵᱚᱱᱟ, ᱩᱱᱠᱩ ᱪᱤᱠᱟᱹ ᱛᱮᱵᱚᱱ ᱵᱟᱧᱪᱟᱣ ᱠᱚᱣᱟ? ᱥᱟᱹᱨᱤ ᱥᱚᱴᱷᱤᱠ ᱡᱟᱦᱟᱸ ᱠᱟᱱᱟ, ᱚᱱᱟ ᱵᱟᱲᱟᱭ ᱠᱟᱛᱮᱫ ᱩᱱᱤ ᱵᱚᱱ ᱥᱟᱵᱮᱭᱟ, ᱡᱟᱦᱟᱸᱭ ᱜᱟᱹᱞᱛᱤ ᱟᱠᱟᱫᱟᱭ᱾ ᱡᱟᱦᱟᱸᱭ ᱱᱤᱨᱫᱳᱥ ᱜᱮᱭᱟ, ᱩᱱᱤ ᱫᱚ ᱵᱟᱝᱵᱚᱱ ᱜᱚᱡᱮᱭᱟ ᱵᱟᱝ ᱵᱟᱲᱟᱭ ᱠᱟᱛᱮᱫ ᱫᱚ᱾ ᱟᱨ ᱡᱟᱦᱟᱸᱭ ᱫᱳᱥᱤ ᱠᱟᱱᱟ, ᱩᱱᱤ ᱦᱚᱸ ᱵᱟᱝ ᱵᱟᱲᱟᱭ ᱠᱟᱛᱮᱫ ᱫᱚ ᱵᱟᱝᱵᱚᱱ ᱜᱚᱡᱮᱭᱟ᱾ ᱞᱟᱦᱟ ᱛᱮᱵᱚᱱ ᱵᱟᱲᱟᱭ ᱞᱮᱜᱮ, ᱛᱟᱨᱯᱚᱨ ᱵᱚᱱ ᱵᱤᱪᱟᱹᱨᱮᱭᱟ ᱚᱠᱟᱴᱟᱜ ᱥᱟᱹᱥᱛᱤ ᱧᱟᱢ ᱞᱟᱹᱠᱛᱤ ᱠᱟᱱᱟ, ᱛᱟᱨᱯᱚᱨ ᱵᱚᱱ ᱵᱤᱪᱟᱹᱨᱮᱭᱟ᱾ ᱱᱤᱡᱮᱨᱟᱜ ᱛᱤᱨᱮ ᱟᱢ ᱟᱹᱭᱤᱱ ᱪᱮᱫᱟᱜ ᱮᱢ ᱦᱟᱛᱟᱣᱟ? ᱚᱱᱟ ᱞᱟᱹᱜᱤᱫ ᱯᱩᱞᱤᱥ ᱯᱨᱚᱥᱟᱥᱚᱱ ᱟᱵᱚᱣᱟᱜ ᱥᱤᱥᱴᱮᱢ ᱫᱚ ᱢᱮᱱᱟᱜ ᱛᱟᱵᱚᱱᱟ, ᱦᱮᱸ ᱥᱮ ᱵᱟᱝ? ᱱᱤᱛᱚᱜ ᱚᱱᱟ ᱥᱤᱥᱴᱮᱢ ᱡᱚᱠᱷᱚᱱ ᱢᱮᱱᱟᱜᱼᱟ, ᱚᱱᱟ ᱫᱚ ᱢᱟᱱᱟᱣ ᱞᱟᱹᱠᱛᱤ ᱠᱟᱱ ᱛᱟᱢᱟ ᱥᱮ, ᱦᱮᱸ ᱥᱮ? ᱛᱚ ᱚᱱᱟ ᱦᱩᱭᱩᱜ ᱠᱟᱱᱟ ᱠᱟᱛᱷᱟ᱾ ᱟᱢ ᱜᱟᱯᱟ ᱢᱮᱭᱟᱝ ᱱᱚᱣᱟ ᱫᱩᱱᱤᱭᱟᱹ ᱵᱟᱹᱜᱤ ᱦᱚᱴᱚ ᱠᱟᱛᱮᱢ ᱥᱮᱱᱚᱜᱼᱟ᱾ ᱥᱟᱹᱨᱤᱭᱟᱜ ᱥᱟᱯᱳᱨᱴ ᱞᱟᱹᱜᱤᱫ ᱱᱚᱣᱟ ᱫᱤᱞ ᱫᱚᱦᱚᱭ ᱢᱮ᱾ ᱱᱚᱝᱠᱟ ᱫᱚ ᱵᱟᱝ ᱠᱟᱱᱟ ᱡᱮ ᱴᱟᱠᱟ ᱯᱩᱭᱥᱟᱹ ᱡᱟᱦᱟᱸᱭ ᱢᱩᱥᱟᱹᱨ ᱨᱮ ᱪᱟᱯᱟᱫᱟᱜ ᱢᱮᱭᱟᱭ, ᱩᱱᱤ ᱛᱩᱞᱩᱡ ᱮᱢ ᱨᱚᱲ ᱠᱮᱫᱟ, ᱩᱱᱤᱢ ᱥᱟᱯᱳᱨᱴ ᱠᱮᱫᱮᱭᱟ᱾ ᱟᱨ ᱠᱤᱪᱷᱩ ᱠᱤᱪᱷᱩ ᱵᱷᱮᱲᱟ ᱪᱚᱫᱟ ᱠᱨᱤᱭᱮᱴᱟᱨ ᱢᱟᱠᱚ ᱚᱞ ᱮᱫᱟ, ᱤᱱᱴᱟᱨᱱᱮᱥᱱᱟᱞ ᱵᱷᱩᱜᱟᱹ ᱞᱟᱵᱟᱨ ᱡᱟᱦᱟᱸᱭ ᱯᱮ ᱥᱟᱯᱳᱨᱴ ᱮ ᱠᱟᱱᱟ, ᱥᱟᱯᱳᱨᱴ ᱯᱮ, ᱠᱳᱱᱳ ᱪᱟᱯ ᱵᱟᱹᱱᱩᱜᱼᱟ, ᱠᱳᱱᱳ ᱴᱮᱱᱥᱚᱱ ᱵᱟᱹᱱᱩᱜᱼᱟ᱾ ᱱᱚᱣᱟ ᱪᱮᱱᱮᱞ ᱨᱮᱫᱚ ᱞᱚᱵᱚ ᱦᱟᱸᱥᱫᱟ ᱤᱫᱤ ᱠᱟᱛᱮ ᱟᱨᱦᱚᱸ ᱵᱷᱤᱰᱤᱭᱳ ᱦᱤᱡᱩᱜᱼᱟ᱾ ᱛᱤᱱ ᱵᱷᱳᱨ ᱢᱟᱥᱮ? ᱩᱱ ᱵᱷᱳᱨ, ᱛᱤᱱ ᱵᱷᱳᱨ ᱩᱱᱤ ᱠᱩᱲᱤ ᱜᱤᱫᱽᱨᱟᱹ ᱡᱟᱥᱴᱤᱥ ᱵᱟᱭ ᱧᱟᱢᱟ᱾ ᱟᱨ ᱱᱚᱰᱮᱧ ᱞᱟᱹᱭ ᱫᱚᱦᱚᱣᱟᱢ ᱠᱟᱱᱟ, ᱮᱥᱴᱤ ᱦᱮᱨᱟᱞ, ᱡᱚᱛ ᱜᱷᱟᱹᱲᱤᱡ ᱞᱚᱵᱚ ᱦᱟᱸᱥᱫᱟᱣᱟᱜ ᱯᱨᱩᱯᱷ ᱵᱟᱝ ᱦᱤᱡᱩᱜ, ᱛᱚᱛ ᱜᱷᱟᱹᱲᱤᱡ ᱤᱧ ᱦᱚᱸ ᱥᱟᱯᱳᱨᱴᱟᱨ ᱨᱮ ᱢᱤᱱᱟᱹᱧᱟ, ᱞᱚᱵᱚ ᱦᱟᱸᱥᱫᱟ ᱥᱟᱯᱳᱨᱴᱟᱨ ᱨᱮ, ᱴᱷᱤᱠ ᱜᱮᱭᱟ? ᱦᱩᱭ ᱪᱩᱱᱤᱡ, ᱟᱢ ᱡᱟᱦᱟᱸᱢ ᱠᱷᱚᱡᱚᱜ ᱠᱟᱱᱟ ᱚᱱᱟ ᱜᱮ ᱦᱩᱭ ᱪᱩᱱᱤᱡ, ᱴᱷᱤᱠ ᱜᱮᱭᱟ? ᱥᱚᱞᱚᱢᱤ ᱢᱩᱨᱢᱩ ᱨᱮᱱ ᱦᱚᱸ ᱥᱟᱯᱳᱨᱴᱟᱨ ᱠᱟᱹᱱᱟᱹᱧ᱾ ᱤᱧ ᱫᱚ ᱵᱟᱹᱧ ᱞᱟᱹᱭᱫᱟ ᱡᱮ ᱤᱥᱟᱹᱭ ᱠᱟᱱᱟᱭ ᱢᱮᱱᱛᱮ ᱚᱱᱟ ᱠᱷᱟᱹᱛᱤᱨ ᱤᱧ ᱫᱚ ᱵᱟᱹᱧ ᱥᱟᱯᱳᱨᱴᱮᱭᱟ᱾ ᱥᱟᱯᱳᱨᱴᱮᱭᱟᱹᱧ, ᱪᱮᱫᱟᱜ ᱵᱟᱹᱧ ᱥᱟᱯᱳᱨᱴᱮᱭᱟ? ᱥᱟᱱᱛᱟᱲ ᱠᱟᱱᱟᱭ᱾ ᱤᱧ ᱫᱚ ᱥᱟᱱᱛᱟᱲ ᱫᱚ ᱚᱠᱚᱭ ᱦᱚᱸ ᱤᱧ ᱫᱚ ᱠᱷᱟᱨᱟᱯ ᱫᱚ ᱵᱟᱹᱧ ᱢᱚᱱᱮ ᱠᱚᱣᱟ, ᱚᱠᱚᱭ ᱦᱚᱸ ᱥᱚᱛᱨᱩ ᱫᱚ ᱵᱟᱹᱧ ᱢᱚᱱᱮ ᱠᱚᱣᱟ᱾ ᱤᱧ ᱨᱮᱱ ᱡᱟᱦᱟᱸᱭ ᱥᱚᱛᱨᱩ ᱠᱟᱱᱟ ᱠᱚ, ᱩᱱᱠᱩ ᱥᱚᱛᱨᱩ ᱵᱟᱹᱧ ᱢᱚᱱᱮ ᱠᱚᱣᱟ᱾ ᱠᱟᱨᱚᱱ ᱫᱚ ᱦᱩᱭᱩᱜ ᱠᱟᱱᱟ ᱱᱤᱭᱟᱹ ᱜᱮ ᱡᱮ ᱥᱚᱛᱨᱩ ᱦᱚᱸ ᱟᱢ ᱥᱚᱴᱷᱤᱠ ᱨᱟᱥᱛᱟᱭ ᱩᱫᱩᱜ ᱟᱢᱟ᱾ ᱱᱚᱣᱟ ᱡᱩᱫᱤ ᱟᱢ ᱡᱩᱫᱤ ᱜᱟᱹᱦᱤᱨ ᱩᱭᱦᱟᱹᱨ ᱠᱟᱛᱮ ᱮᱢ ᱧᱮᱞᱟ, ᱡᱟᱦᱟᱸᱭ ᱥᱚᱛᱨᱩ ᱠᱟᱱᱟᱭ ᱵᱟᱝ, ᱩᱱᱤ ᱦᱚᱸ ᱟᱢ ᱥᱚᱴᱷᱤᱠ ᱨᱟᱥᱛᱟ ᱩᱫᱩᱜ ᱟᱢᱟ᱾ ᱪᱤᱠᱟᱹᱛᱤᱧ ᱢᱮᱱᱫᱟ? ᱥᱟᱵ ᱠᱟᱜ ᱢᱮ, ᱡᱟᱦᱟᱱᱟᱜ ᱡᱤᱱᱤᱥᱮᱢ ᱵᱷᱩᱞ ᱫᱟ, ᱡᱟᱦᱟᱱᱟᱜ ᱡᱤᱱᱤᱥ ᱜᱮᱢ ᱵᱷᱩᱞ ᱫᱟ, ᱢᱮᱛᱟᱢᱟᱭ, "ᱱᱚᱣᱟᱴᱟᱜ ᱮᱢ ᱱᱚᱝᱠᱟ ᱠᱮᱫᱟ, ᱦᱟᱱᱟᱴᱟᱜ ᱮᱢ ᱦᱟᱱᱠᱟ ᱠᱮᱫᱟ", ᱢᱟᱱᱮ ᱚᱦᱚᱝᱠᱟᱨ ᱠᱟᱛᱮ ᱩᱫᱩᱜ ᱟᱢᱟ, ᱮᱜᱮᱨ ᱠᱟᱛᱮ ᱩᱫᱩᱜ ᱟᱢᱟ, ᱦᱟᱱᱟ ᱱᱤᱭᱟᱹ ᱠᱟᱛᱮ, ᱢᱟᱱᱮ ᱡᱟᱦᱟᱸ ᱞᱮᱠᱟᱛᱮ ᱤᱱᱥᱟᱞᱴ ᱠᱟᱛᱮ ᱢᱮᱛᱟᱢᱟ᱾ ᱛᱚ ᱟᱢ ᱩᱱ ᱥᱚᱢᱚᱭ ᱟᱢ ᱵᱩᱡᱽ ᱞᱟᱹᱠᱛᱤ ᱠᱟᱱ ᱛᱟᱢᱟ ᱡᱮ ᱩᱱᱤ ᱥᱟᱞᱟᱜ ᱠᱷᱟᱹᱯᱟᱹᱨᱤ ᱠᱟᱛᱮ ᱤᱧ ᱡᱟᱦᱟᱱᱟᱜ ᱞᱟᱵᱷ ᱢᱮᱱᱟᱜ ᱛᱤᱧᱟᱹ ᱠᱤ? ᱤᱧ ᱱᱤᱡᱮᱛᱮ ᱥᱩᱫᱷᱨᱟᱹᱣ ᱦᱩᱭᱩᱜ ᱛᱤᱧᱟᱹ, ᱡᱟᱦᱟᱸ ᱠᱚ ᱢᱮᱛᱟᱹᱧ ᱠᱟᱱᱟ, ᱡᱟᱦᱟᱸ ᱠᱚ ᱯᱷᱚᱞᱴ ᱮ ᱩᱫᱩᱜ ᱮᱫ ᱛᱤᱧᱟᱹ, ᱚᱱᱟ ᱤᱧ ᱛᱤᱧ ᱥᱩᱫᱷᱨᱟᱹᱜᱼᱟ, ᱟᱨ ᱤᱧ ᱞᱟᱦᱟ ᱥᱮᱫ ᱤᱧ ᱢᱟᱲᱟᱝ ᱪᱟᱞᱟᱜᱼᱟ᱾ ᱠᱤᱱᱛᱩ ᱡᱟᱦᱟᱸᱭ ᱩᱱᱤ ᱢᱮᱛᱟᱢ ᱠᱟᱱᱟ ᱦᱟᱱᱟ ᱵᱷᱩᱞᱩᱜ ᱠᱟᱱ ᱛᱟᱢᱟ, ᱱᱚᱣᱟ ᱵᱷᱩᱞᱩᱜ ᱠᱟᱱ ᱛᱟᱢᱟ, ᱩᱱᱤ ᱫᱚ ᱚᱸᱰᱮ ᱜᱮ ᱛᱟᱦᱮᱱᱟᱭ, ᱠᱤᱱᱛᱩ ᱟᱢ ᱫᱚᱢ ᱞᱟᱦᱟ ᱥᱮᱫ ᱢᱟᱲᱟᱝ ᱪᱟᱞᱟᱜᱼᱟ᱾ ᱠᱤᱪᱷᱩ ᱠᱤᱪᱷᱩ ᱡᱟᱭᱜᱟ ᱨᱮᱫᱚ ᱥᱚᱛᱨᱩ ᱦᱚᱸ ᱟᱢ ᱠᱚ ᱢᱟᱲᱟᱝ ᱥᱮᱫ ᱞᱟᱦᱟ ᱞᱟᱹᱜᱤᱫ ᱠᱩᱨᱩᱢᱩᱴᱩ ᱢᱮᱭᱟ ᱠᱚ, ᱚᱱᱠᱟ ᱞᱮᱠᱟᱱᱟᱜ ᱠᱟᱛᱷᱟ ᱠᱚ ᱢᱮᱛᱟᱢᱟ᱾ ᱠᱤᱱᱛᱩ ᱟᱢ ᱡᱩᱫᱤ ᱵᱩᱫᱽᱫᱷᱤᱢᱟᱱ ᱦᱚᱲ ᱠᱟᱱᱟᱢ, ᱚᱱᱠᱟ ᱞᱮᱠᱟ ᱡᱩᱫᱤᱢ ᱵᱩᱡᱽ ᱫᱟᱲᱮᱭᱟᱜ ᱠᱷᱟᱱ ᱫᱚ ᱟᱢ ᱢᱟᱲᱟᱝ ᱪᱟᱞᱟᱜ ᱟᱢ, ᱩᱱᱠᱩᱣᱟᱜ ᱠᱟᱛᱷᱟ ᱟᱸᱡᱚᱢ ᱠᱟᱛᱮ, ᱥᱮᱬᱟ ᱠᱟᱛᱮ, ᱵᱟᱲᱟᱭ ᱠᱟᱛᱮ, ᱦᱮᱸ ᱥᱮ ᱵᱟᱝ? ᱥᱚᱛᱨᱩ ᱦᱚᱸ ᱚᱸᱰᱮ ᱡᱩᱫᱤ ᱵᱚᱱ ᱵᱩᱡᱽ ᱫᱟᱲᱮᱭᱟᱜᱼᱟ, ᱩᱱᱠᱩ ᱦᱚᱸ ᱥᱚᱛᱨᱩ ᱫᱚ ᱵᱟᱝ ᱠᱟᱱᱟ ᱠᱚ, ᱩᱱᱠᱩ ᱦᱚᱸ ᱜᱟᱹᱦᱤᱨ ᱟᱵᱚᱨᱮᱱ ᱜᱟᱛᱮ ᱠᱟᱱᱟ ᱠᱚ᱾ ᱠᱟᱨᱚᱱ ᱩᱱᱠᱩ ᱚᱱᱠᱟᱱᱟᱜ ᱠᱟᱛᱷᱟ ᱠᱚ ᱢᱮᱱ ᱛᱟᱢ ᱠᱷᱟᱹᱛᱤᱨ ᱚᱱᱟ ᱢᱚᱱᱮ ᱨᱮ ᱞᱟᱜᱟᱣ ᱟᱢᱟ, ᱢᱤᱫᱴᱮᱱ ᱡᱮᱫ ᱞᱟᱜᱟᱣ ᱟᱢᱟ ᱡᱮ ᱱᱩᱭ ᱱᱚᱝᱠᱟ ᱢᱤᱛᱟᱹᱧ ᱠᱟᱱᱟ, ᱤᱧ ᱠᱚᱨᱟᱣ ᱠᱟᱛᱮ ᱤᱧ ᱟᱲᱟᱜᱟ, ᱠᱚᱨᱮ ᱪᱷᱟᱲᱵᱚ, ᱚᱱᱠᱟ ᱢᱚᱱᱮ ᱨᱮ ᱢᱤᱫᱴᱮᱱ ᱡᱮᱫ ᱦᱮᱡ ᱟᱢᱟ, ᱱᱚᱝᱠᱟ ᱢᱤᱛᱟᱹᱧ ᱠᱟᱱᱟ, ᱩᱱᱤ ᱠᱚᱨᱟᱣ ᱠᱟᱛᱮ ᱤᱧ ᱟᱲᱟᱜ ᱜᱮᱭᱟ᱾ ᱛᱟᱦᱚᱞᱮ ᱩᱱᱤ ᱟᱢᱮ ᱢᱮᱛᱟᱜ ᱢᱮ ᱛᱮ ᱟᱢ ᱠᱚᱨᱟᱣ ᱠᱟᱛᱮᱢ ᱨᱟᱠᱟᱵ ᱫᱟᱲᱮᱭᱟᱜᱼᱟ᱾ ᱱᱤᱛᱚᱜ ᱟᱢᱟᱜ ᱠᱩᱠᱢᱩ ᱨᱮ ᱟᱢ ᱡᱟᱦᱟᱸ ᱟᱢᱟᱜ ᱥᱟᱹᱨᱤᱱ ᱥᱚᱴᱷᱤᱠ ᱠᱩᱠᱢᱩ ᱛᱟᱢ, ᱚᱱᱟᱢ ᱯᱩᱨᱚᱱ ᱫᱟᱲᱮᱭᱟᱜ ᱛᱟᱢᱟ᱾ ᱩᱱᱤ ᱟᱢᱨᱮᱱ ᱥᱚᱛᱨᱩ ᱠᱷᱟᱹᱛᱤᱨ ᱩᱱᱤ ᱦᱚᱸ thanks ᱵᱚᱨᱚᱱᱪᱚ ᱡᱟᱱᱟᱣᱟᱭ ᱢᱮ, ᱡᱮ ᱵᱚᱭᱦᱟ, ᱩᱱᱤ ᱫᱚ ᱠᱤᱱᱛᱩ ᱚᱱᱟ ᱡᱟᱭᱜᱟ ᱨᱮᱜᱮ ᱛᱟᱦᱮᱱᱟᱭ, ᱩᱱᱤ ᱫᱚ ᱚᱱᱟ ᱡᱟᱭᱜᱟ ᱨᱮ ᱛᱟᱦᱮᱱᱟᱭ, ᱠᱤᱱᱛᱩ ᱟᱢ ᱫᱚ thanks ᱫᱚ ᱡᱟᱱᱟᱣ ᱞᱟᱹᱠᱛᱤ ᱠᱟᱱ ᱛᱟᱢᱟ᱾ ᱛᱚ ᱟᱢᱟᱜ ᱦᱤᱥᱟᱹᱵ ᱛᱮᱫᱚ ᱟᱢ ᱡᱮᱦᱮᱛᱩᱢ ᱨᱟᱠᱟᱵ ᱟᱠᱟᱱᱟ, ᱩᱱᱤ ᱠᱷᱟᱹᱛᱤᱨᱮᱢ ᱨᱟᱠᱟᱵ ᱮᱱᱟ, ᱟᱢ ᱫᱚᱢ ᱵᱩᱡᱽ ᱫᱟᱲᱮᱭᱟᱜ ᱠᱟᱱᱟ, ᱩᱱᱤ ᱫᱚ ᱵᱟᱭ ᱵᱩᱡᱽ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱥᱟᱱᱟᱢ ᱦᱚᱲ ᱜᱮ ᱥᱟᱨᱦᱟᱣ ᱮᱢ ᱞᱟᱹᱠᱛᱤ ᱠᱟᱱᱟ᱾ ᱡᱟᱦᱟᱸᱭ ᱟᱢᱨᱮᱱ ᱥᱚᱛᱨᱩ ᱠᱟᱱᱟᱭ, ᱴᱷᱤᱠ ᱜᱮᱭᱟ, ᱴᱷᱤᱠ ᱜᱮᱭᱟ ᱵᱚᱭᱦᱟ, ᱟᱭᱢᱟ ᱟᱭᱢᱟ ᱥᱟᱨᱦᱟᱣ᱾ ᱡᱟᱦᱟᱸᱭ ᱵᱷᱟᱜᱮ ᱦᱚᱲ, ᱩᱱᱤ ᱦᱚᱸ ᱥᱟᱨᱦᱟᱣ ᱮᱢ ᱞᱟᱹᱠᱛᱤ ᱠᱟᱱᱟ, ᱩᱱᱤ ᱛᱚ ᱵᱮᱥᱤ ᱧᱚᱜ ᱥᱟᱨᱦᱟᱣ ᱮᱢ ᱞᱟᱹᱠᱛᱤ᱾ ᱛᱚ ᱚᱠᱚᱭ ᱦᱚᱸ ᱠᱷᱟᱨᱟᱯ ᱢᱮᱫ ᱛᱮ ᱧᱮᱞ ᱫᱚ ᱞᱟᱹᱠᱛᱤ ᱫᱚ ᱵᱟᱹᱱᱩᱜᱼᱟ, ᱡᱮ ᱱᱤᱭᱟᱹᱜᱤᱧ ᱢᱮᱱᱟ᱾ ᱠᱤᱱᱛᱩ ᱚᱠᱚᱭ ᱦᱚᱲ ᱦᱚᱸ ᱵᱟᱵᱚᱱ ᱠᱷᱟᱨᱟᱯᱟ, ᱠᱤᱱᱛᱩ ᱠᱷᱟᱨᱟᱯᱚᱜ ᱠᱟᱱᱟ ᱚᱠᱟᱨᱮ, ᱚᱱᱟ ᱟᱵᱚ ᱵᱟᱲᱟᱭ ᱞᱟᱹᱠᱛᱤ ᱛᱟᱵᱚᱱ᱾ ᱡᱷᱚᱛᱚ ᱡᱤᱱᱤᱥ ᱨᱮ ᱠᱩᱠᱞᱤ ᱵᱚᱱ ᱫᱚᱦᱚ ᱠᱷᱟᱱ, ᱯᱨᱚᱛᱛᱮᱠᱴᱤ ᱡᱤᱱᱤᱥ ᱨᱮ ᱠᱩᱠᱞᱤ ᱵᱚᱱ ᱫᱚᱦᱚ ᱞᱮᱠᱷᱟᱱ, ᱯᱨᱚᱛᱛᱮᱠᱴᱤ ᱠᱩᱠᱞᱤ ᱨᱮᱱᱟᱜ ᱮᱱᱥᱟᱨ ᱵᱚᱱ ᱧᱟᱢ ᱤᱫᱤ ᱜᱮᱭᱟ, ᱴᱷᱤᱠ ᱜᱮᱭᱟ? ᱱᱤᱭᱟᱹᱜᱮ ᱤᱧ ᱫᱩᱧ ᱢᱮᱱᱟ᱾ ᱟᱨ ᱮᱥᱴᱤ ᱦᱮᱨᱟᱞ ᱢᱮᱱᱫᱟᱭ ᱡᱮ ᱥᱳᱞᱳᱢᱚᱱ ᱢᱩᱨᱢᱩᱣᱟᱜ ᱡᱟᱥᱴᱤᱥ ᱧᱟᱢ ᱞᱟᱹᱜᱤᱫ ᱞᱚᱵᱚ ᱦᱟᱸᱥᱫᱟᱭ ᱵᱤᱨᱳᱫ ᱤᱫᱤᱭᱮᱭᱟ᱾ ᱞᱚᱵᱚ ᱦᱟᱸᱥᱫᱟ ᱛᱟᱭᱚᱢ ᱨᱮᱜᱮ ᱪᱮᱫᱟᱜ ᱢᱮᱱᱟᱜ ᱢᱮᱭᱟ? ᱤᱧ ᱫᱚ ᱱᱤᱭᱟᱹᱧ ᱢᱮᱱᱟ, ᱞᱚᱵᱚ ᱦᱟᱸᱥᱫᱟ ᱛᱟᱭᱚᱢ ᱨᱮᱜᱮ ᱪᱮᱫᱟᱜ ᱢᱮᱱᱟᱜ ᱢᱮᱭᱟ? ᱡᱟᱦᱟᱸᱭ ᱫᱳᱥᱤ ᱠᱟᱱᱟ ᱩᱱᱤᱭᱟᱜ ᱛᱟᱭᱚᱢ ᱨᱮ ᱛᱟᱦᱮᱱ ᱢᱮ᱾ ᱡᱟᱦᱟᱸᱭ ᱠᱷᱟᱹᱛᱤᱨ ᱥᱳᱞᱳᱢᱤ ᱢᱩᱨᱢᱩᱭ ᱵᱚᱸᱜᱟ ᱛᱟᱞᱟᱭᱮᱱᱟ, ᱩᱱᱤᱭᱟᱜ ᱛᱟᱭᱚᱢ ᱨᱮ ᱛᱟᱦᱮᱱ ᱢᱮ᱾ ᱦᱚᱲ ᱠᱚ ᱢᱮᱛᱟᱢ ᱠᱟᱱᱟ, ᱚᱱᱟᱜᱮ ᱢᱟᱱᱟᱣ ᱞᱮᱠᱷᱟᱱ ᱦᱩᱭᱩᱜᱼᱟ ᱠᱤ? ᱦᱚᱲ ᱡᱟᱦᱟᱸ ᱠᱚ ᱢᱮᱛᱟᱢ, ᱚᱱᱟ ᱢᱟᱱᱟᱣ ᱞᱮᱠᱷᱟᱱ ᱦᱩᱭᱩᱜᱼᱟ ᱠᱤ? ᱡᱟᱹᱛ ᱢᱚᱱᱮᱛᱮ ᱱᱤᱡᱮ ᱦᱚᱸ ᱩᱭᱦᱟᱹᱨ ᱠᱟᱛᱮ ᱧᱮᱞ ᱢᱮ᱾ ᱦᱚᱲ ᱱᱩᱭ ᱢᱮᱛᱟᱢ ᱠᱟᱱᱟ ᱢᱤᱫ ᱨᱚᱠᱚᱢ, ᱱᱩᱭ ᱢᱮᱛᱟᱢ ᱠᱟᱱᱟ ᱢᱤᱫ ᱨᱚᱠᱚᱢ, ᱵᱟᱨ ᱦᱚᱲᱟᱜ ᱠᱟᱛᱷᱟ ᱢᱤᱞᱟᱹᱣ ᱠᱟᱛᱮ ᱡᱟᱦᱟᱸᱴᱟᱜ ᱟᱢ ᱥᱚᱴᱷᱤᱠᱮᱢ ᱵᱩᱡᱽ ᱮᱫᱟ, ᱚᱱᱟᱴᱟᱜ ᱠᱚᱨᱟᱣ ᱢᱮ᱾ ᱚᱱᱟ ᱤᱧ ᱫᱩᱧ ᱢᱮᱱᱟ᱾ ᱤᱧ ᱫᱚ ᱱᱤᱭᱟᱹᱜᱤᱧ ᱢᱮᱱᱟ ᱡᱮ ᱞᱚᱵᱚ ᱦᱟᱸᱥᱫᱟ ᱫᱚ ᱫᱳᱥᱤ ᱫᱚ ᱤᱧ ᱫᱚ ᱵᱟᱹᱧ ᱢᱮᱛᱟᱭᱟ, ᱤᱧ ᱥᱮᱫ ᱫᱚ ᱯᱷᱩᱞ ᱥᱟᱯᱳᱨᱴ ᱢᱮᱱᱟᱹᱧᱟ᱾ ᱡᱟᱦᱟᱸᱭ ᱥᱳᱞᱳᱢᱚᱱᱤ ᱵᱚᱸᱜᱟ ᱛᱟᱞᱟᱨᱮ ᱡᱟᱦᱟᱸᱭ ᱛᱟᱦᱮᱸ ᱠᱟᱱᱟᱭ, ᱡᱟᱦᱟᱸᱭ ᱠᱷᱟᱹᱛᱤᱨ ᱵᱚᱸᱜᱟ ᱛᱟᱞᱟᱣ ᱠᱟᱱᱟ ᱥᱳᱞᱳᱢᱤ ᱢᱩᱨᱢᱩ, ᱩᱱᱤ ᱤᱧ ᱫᱩᱧ ᱵᱤᱨᱳᱫᱷᱮᱭᱟ, ᱥᱮ ᱩᱱᱤᱭᱟᱜ ᱯᱟᱯ ᱨᱮᱱᱟᱜ ᱯᱷᱚᱞ ᱥᱮ ᱩᱱᱤᱭᱟᱜ ᱵᱤᱪᱟᱹᱨ ᱡᱮᱢᱚᱱ ᱧᱟᱢ ᱢᱟᱱᱮ, ᱥᱚᱴᱷᱤᱠ ᱥᱟᱥᱛᱤ ᱡᱮᱢᱚᱱ ᱧᱟᱢ ᱢᱟ᱾ ᱴᱷᱤᱠ ᱜᱮᱭᱟ, ᱛᱚ ᱚᱱᱟᱜᱤᱧ ᱢᱮᱱᱟ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱦᱚᱲ ᱴᱷᱮᱱ ᱥᱟᱭᱤᱰ ᱜᱚᱰ ᱡᱚᱦᱟᱨ᱾